ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱟᱛᱮᱫ᱾ ᱟᱸᱡᱚᱢ ᱠᱮᱫ ᱛᱟᱵᱚᱱᱟᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱚᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱚᱪᱷᱤᱢ ᱵᱟᱝᱞᱟ ᱨᱮ ᱫᱟᱨᱟᱭ ᱠᱟᱱ 1 ᱟᱜᱚᱥᱴ ᱠᱷᱚᱱ ᱵᱟᱨ ᱛᱷᱚᱠ ᱛᱮ ᱦᱚᱲ ᱞᱮᱠᱷᱟ ᱠᱟᱹᱢᱤ ᱮᱦᱚᱵᱚᱜ ᱠᱟᱱᱟ᱾ ᱱᱚᱵᱟᱱᱱᱚ ᱨᱮ ᱛᱮᱦᱮᱧ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱢᱮᱱ ᱠᱮᱫᱟᱭ, ᱵᱷᱟᱨᱚᱛ ᱥᱚᱨᱠᱟᱨ ᱫᱚ ᱫᱤᱱ ᱠᱟᱞᱚᱢ 16 ᱡᱩᱱ ᱱᱚᱣᱟ ᱨᱮᱭᱟᱜ ᱰᱷᱟᱹᱨᱣᱟᱹᱜ ᱡᱟᱹᱨᱤ ᱞᱟᱦᱟ ᱯᱚᱱᱚᱛ ᱴᱷᱮᱱ ᱪᱤᱴᱷᱤ ᱥᱟᱠᱟᱢ ᱮᱢ ᱠᱟᱛᱮ ᱨᱮᱦᱚᱸ ᱩᱱ ᱡᱚᱦᱚᱜᱤᱡ ᱯᱚᱱᱚᱛ ᱥᱚᱨᱠᱟᱨ ᱚᱠᱟ ᱞᱮᱠᱟᱱ ᱯᱟᱹᱣᱲᱤ ᱜᱮ ᱵᱟᱝ ᱮ ᱞᱟᱦᱟ ᱞᱮᱫᱟ᱾ ᱵᱟᱝ ᱮᱢ ᱞᱮᱱᱟ ᱪᱤᱴᱷᱤ ᱥᱟᱠᱟᱢ ᱨᱮᱱᱟᱜ ᱛᱮᱞᱟ ᱦᱚᱸ᱾ ᱛᱚᱸᱜᱮ ᱯᱚᱱᱚᱛ ᱥᱚᱨᱠᱟᱨ ᱫᱚ ᱯᱟᱨᱚᱢᱮᱱ 11 ᱢᱮ ᱦᱤᱞᱚᱜ ᱱᱚᱣᱟ ᱨᱮᱭᱟᱜ ᱰᱷᱟᱹᱨᱣᱟᱹᱜ ᱮ ᱡᱟᱹᱨᱤ ᱟᱠᱟᱫᱟ᱾ ᱯᱩᱭᱞᱩ ᱛᱷᱚᱠ ᱫᱚ 1 ᱠᱷᱚᱱ 15 ᱟᱜᱚᱥᱴ ᱥᱮᱞᱯᱷ ᱮᱱᱤᱭᱩᱢᱟᱨᱮᱥᱚᱱ ᱨᱮᱭᱟᱜ ᱠᱟᱹᱢᱤ ᱦᱩᱭᱩᱜᱚᱜᱼᱟ᱾ 16 ᱟᱜᱚᱥᱴ ᱠᱷᱚᱱ 14 ᱥᱮᱯᱴᱮᱢᱵᱚᱨ ᱦᱟᱹᱵᱤᱡ ᱠᱚᱨᱟᱣ ᱦᱩᱭᱩᱜᱼᱟ ᱚᱲᱟᱜ ᱚᱲᱟᱜ ᱪᱟᱞᱟᱣ ᱠᱟᱛᱮ ᱞᱮᱠᱷᱟ ᱠᱟᱹᱢᱤ᱾ ᱫᱚᱥᱟᱨ ᱛᱷᱚᱠ ᱨᱮ ᱫᱟᱨᱟᱭ ᱠᱟᱱ ᱯᱷᱮᱵᱽᱨᱩᱣᱟᱨᱤ ᱪᱟᱸᱫᱚ ᱨᱮ 21 ᱢᱟᱦᱟ ᱯᱚᱯᱩᱞᱮᱥᱚᱱ ᱮᱱᱤᱭᱩᱢᱟᱨᱮᱥᱚᱱ ᱨᱮᱭᱟᱜ ᱠᱟᱹᱢᱤ ᱪᱟᱞᱟᱜᱼᱟ᱾ ᱥᱩᱯᱨᱤᱢ ᱠᱳᱨᱴ ᱫᱚ ᱫᱤᱥᱚᱢ ᱨᱮᱭᱟᱜ ᱥᱟᱱᱟᱢ ᱦᱟᱭ ᱠᱳᱨᱴ ᱦᱩᱠᱩᱢ ᱮ ᱮᱢ ᱟᱠᱟᱣᱟᱫ ᱠᱚᱣᱟ, ᱨᱟᱭᱫᱟᱱ ᱛᱷᱩᱠᱟᱹᱢ ᱫᱚᱦᱚ ᱨᱮᱭᱟᱜ 3 ᱪᱟᱸᱫᱚ ᱢᱩᱫᱽᱨᱮ ᱨᱟᱭ ᱪᱷᱟᱹᱴᱭᱟᱹᱨ ᱦᱩᱭᱩᱜᱼᱟ᱾ ᱨᱟᱭᱫᱟᱱ ᱵᱤᱞᱚᱢ ᱞᱮᱱᱠᱷᱟᱡ ᱢᱟᱢᱞᱟ ᱨᱮ ᱠᱟᱹᱨᱤ ᱠᱚᱣᱟᱜ ᱠᱷᱚᱛᱤᱜ ᱜᱮᱭᱟ᱾ ᱱᱚᱣᱟ ᱠᱟᱛᱷᱟ ᱢᱮᱱ ᱠᱟᱛᱮ ᱞᱟᱯᱷᱟᱝ ᱟᱫᱟᱞᱚᱛ ᱫᱚ ᱡᱳᱨ ᱠᱟᱛᱮ ᱢᱮᱱ ᱠᱮᱫᱟ, ᱢᱟᱢᱞᱟ ᱨᱮ ᱩᱥᱟᱹᱨᱟ ᱵᱤᱪᱟᱹᱨ ᱫᱚ ᱟᱹᱰᱤ ᱜᱮ ᱞᱟᱹᱠᱛᱤᱭᱟ᱾ ᱢᱩᱬᱩᱫ ᱵᱤᱪᱟᱹᱨᱤᱭᱟᱹ ᱥᱩᱨᱡᱚᱠᱟᱱᱛᱚ ᱟᱨ ᱵᱤᱪᱟᱹᱨᱤᱭᱟᱹ ᱡᱚᱭᱢᱟᱞᱟ ᱵᱟᱜᱪᱤᱭᱟᱜ ᱵᱮᱧᱪ ᱫᱚ ᱟᱨᱦᱚᱸ ᱠᱤᱱ ᱢᱮᱱ ᱠᱮᱫᱟ, ᱡᱟᱹᱢᱤᱱ ᱨᱮᱭᱟᱜ ᱱᱮᱦᱚᱨ ᱥᱟᱠᱟᱢ ᱨᱮ ᱨᱟᱭ ᱫᱚ ᱤᱱᱟᱹ ᱦᱤᱞᱳᱜ ᱜᱮ ᱮᱢ ᱦᱩᱭᱩᱜᱚᱜᱼᱟ᱾ ᱛᱷᱩᱠᱟᱹᱢ ᱫᱚᱦᱚ ᱞᱮᱱᱠᱷᱟᱱ ᱫᱚᱥᱟᱨ ᱦᱤᱞᱳᱜ ᱜᱮ ᱩᱪᱷᱟᱹᱱ ᱦᱩᱭᱩᱜᱼᱟ᱾ ᱮᱛᱚᱦᱚᱵ ᱢᱟᱪᱮᱛ ᱥᱮ ᱯᱨᱟᱛᱷᱚᱢᱤᱠ ᱥᱤᱠᱠᱷᱚᱠ ᱠᱚᱫᱚ ᱴᱮᱴ ᱯᱟᱥ ᱫᱚ ᱵᱟᱫᱽᱫᱷᱚᱛᱟᱢᱩᱞᱚᱠ ᱠᱟᱱᱟ ᱢᱮᱱᱛᱮ ᱥᱩᱯᱨᱤᱢ ᱠᱳᱨᱴ ᱮ ᱥᱚᱫᱚᱨ ᱟᱠᱟᱫᱟ᱾ ᱱᱚᱣᱟ ᱢᱟᱢᱞᱟ ᱨᱮᱭᱟᱜ ᱨᱟᱭ ᱫᱚᱦᱲᱟ ᱛᱮ ᱵᱤᱪᱟᱹᱨ ᱨᱮᱭᱟᱜ ᱟᱹᱨᱡᱤ ᱨᱮ ᱛᱮᱦᱮᱧ ᱵᱟᱨ ᱡᱚᱱᱟ ᱵᱤᱪᱟᱹᱨᱤᱭᱟᱹ ᱫᱤᱯᱚᱝᱠᱚᱨ ᱫᱚᱛᱛᱚ ᱟᱨ ᱢᱚᱱᱢᱳᱦᱚᱱᱟᱜ ᱵᱮᱧᱪ ᱫᱚ ᱞᱟᱦᱟ ᱛᱮᱱᱟᱜ ᱦᱩᱠᱩᱢ ᱨᱮ ᱱᱟᱥᱮᱱᱟᱜ ᱟᱹᱨᱩ ᱟᱠᱟᱱ ᱛᱮ ᱱᱚᱣᱟ ᱯᱚᱱᱚᱛ ᱜᱷᱟᱞᱚᱜ ᱫᱤᱥᱚᱢ ᱨᱮᱭᱟᱜ ᱮᱴᱟᱜ ᱯᱚᱱᱚᱛ ᱨᱮᱠᱚ ᱠᱟᱹᱢᱤ ᱠᱟᱱ ᱯᱨᱟᱛᱷᱚᱢᱤᱠ ᱢᱟᱪᱮᱛ ᱱᱟᱥᱮ ᱠᱚ ᱨᱟᱣᱟᱞ ᱟᱠᱟᱱ ᱨᱮᱦᱚᱸ ᱥᱚᱞᱦᱮ ᱫᱚ ᱵᱟᱝ ᱦᱩᱭ ᱟᱠᱟᱱᱟ᱾ ᱞᱟᱯᱷᱟᱝ ᱟᱫᱟᱞᱚᱛ ᱫᱚᱭ ᱢᱮᱱ ᱟᱠᱟᱫᱟ, ᱠᱟᱹᱢᱤ ᱨᱮ ᱢᱮᱱᱟᱜ ᱠᱚ ᱯᱨᱟᱛᱷᱚᱢᱤᱠ ᱢᱟᱪᱮᱛ ᱠᱚᱣᱟᱜ 2028 ᱨᱮᱭᱟᱜ 31 ᱟᱜᱚᱥᱴ ᱛᱮ ᱴᱮᱴ ᱯᱟᱥ ᱦᱩᱭᱩᱜᱼᱟ᱾ ᱯᱚᱪᱷᱤᱢ ᱵᱟᱝᱞᱟ ᱨᱮ ᱵᱤᱡᱮᱯᱤ ᱥᱚᱨᱠᱟᱨ ᱠᱷᱮᱢᱚᱛᱟ ᱨᱮ ᱦᱮᱡ ᱛᱟᱭᱚᱢ ᱯᱟᱹᱴᱩᱵ ᱯᱟᱨᱚᱢ ᱴᱮᱠᱟᱣ ᱫᱟᱨᱟᱢ ᱨᱮ ᱯᱷᱮᱥᱠᱚᱞ ᱵᱮᱵᱚᱥᱛᱷᱟ ᱦᱟᱛᱟᱣ ᱟᱠᱟᱱᱟ, ᱚᱱᱟ ᱟᱹᱰᱤ ᱟᱸᱴ ᱮ ᱥᱟᱨᱦᱟᱣ ᱟᱠᱟᱫᱟ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ᱾ ᱜᱩᱡᱽᱨᱟᱴ ᱨᱮᱱᱟᱜ ᱜᱟᱱᱫᱷᱤᱱᱚᱜᱚᱨ ᱨᱮ ᱢᱤᱫ ᱡᱟᱱᱟᱨᱣᱟ ᱨᱮ ᱦᱚᱞᱟ ᱩᱱᱤ ᱫᱚᱭ ᱢᱮᱱ ᱠᱮᱫᱟ, ᱠᱷᱮᱢᱚᱛᱟ ᱨᱮ ᱦᱮᱡ ᱠᱟᱛᱮ 7 ᱢᱟᱦᱟ ᱢᱟᱹᱫᱽ ᱨᱮᱜᱮ ᱥᱤᱢᱟᱹ ᱟᱲᱮ ᱨᱮ ᱮᱴᱮᱫ ᱞᱟᱹᱜᱤᱫ ᱵᱤᱮᱥᱮᱯᱷ ᱴᱷᱮᱱ ᱞᱟᱹᱠᱛᱤ ᱱᱟᱹᱯᱤᱛ ᱦᱟᱥᱟ ᱡᱟᱭᱜᱟ ᱮᱢ ᱨᱮᱭᱟᱜ ᱠᱟᱹᱢᱤ ᱟᱠᱟᱱᱟ᱾ ᱢᱟᱱᱚᱛᱟᱱ ᱥᱟᱦᱟ ᱫᱚᱭ ᱢᱮᱱ ᱛᱚᱨᱟ ᱠᱮᱫᱟ, ᱯᱟᱹᱴᱩᱵ ᱯᱟᱨᱚᱢ ᱠᱚ ᱡᱩᱫᱤ ᱱᱤᱡᱮ ᱛᱮᱜᱮ ᱵᱷᱟᱨᱚᱛ ᱠᱚ ᱵᱟᱹᱜᱤᱭᱟᱜᱼᱟ, ᱮᱱᱠᱷᱟᱱ ᱩᱱᱠᱩ ᱵᱤᱨᱩᱫᱽ ᱨᱮ ᱡᱟᱦᱟᱱ ᱟᱭᱤᱱᱤ ᱵᱮᱵᱚᱥᱛᱷᱟ ᱫᱚ ᱵᱟᱝ ᱦᱟᱛᱟᱣᱼᱟ᱾ ᱫᱟᱨᱟᱭ ᱠᱟᱱ ᱢᱟᱦᱟ ᱨᱮ ᱯᱟᱹᱴᱩᱵ ᱯᱟᱨᱚᱢ ᱠᱚ ᱪᱤᱱᱦᱟᱹ ᱠᱚ ᱫᱤᱥᱟᱹ ᱠᱟᱹᱢᱤ ᱟᱨᱦᱚᱸ ᱠᱟᱡᱟᱠ ᱦᱩᱭᱩᱜᱼᱟ ᱢᱮᱱᱛᱮ ᱟᱸᱥ ᱮ ᱥᱚᱫᱚᱨ ᱟᱠᱟᱫᱟ᱾ ᱟᱹᱰᱤ ᱫᱤᱱ 9 ᱪᱟᱸᱫᱚ ᱛᱟᱭᱚᱢ ᱫᱟᱨᱟᱭ ᱠᱟᱱ 31 ᱢᱮ ᱦᱤᱞᱚᱜ ᱡᱟᱢᱢᱩ ᱠᱷᱚᱱ ᱥᱟᱹᱵᱷᱤᱠ ᱴᱨᱮᱱ ᱦᱮᱡ ᱥᱮᱱ ᱟᱨᱦᱚᱸ ᱮᱦᱚᱵᱚᱜᱼᱟ᱾ ᱠᱟᱴᱷᱩᱣᱟ ᱟᱨ ᱢᱚᱫᱷᱩᱯᱩᱨ ᱨᱮᱞ ᱪᱟᱸᱜᱟ ᱨᱮᱭᱟᱜ 17 ᱱᱚᱢᱵᱚᱨ ᱯᱳᱞ ᱵᱮᱱᱟᱣ ᱠᱟᱹᱢᱤ ᱯᱩᱨᱟᱹᱣ ᱛᱟᱭᱚᱢ ᱜᱮ ᱴᱨᱮᱱ ᱦᱮᱡ ᱥᱮᱱ ᱮᱦᱚᱵᱚᱜᱼᱟ᱾ ᱫᱤᱱ ᱠᱟᱞᱚᱢ ᱟᱪᱠᱟ ᱜᱮ ᱵᱟᱱ ᱛᱮ ᱚᱱᱟ ᱨᱮᱞ ᱯᱳᱞ ᱫᱚ ᱠᱷᱚᱛᱤ ᱟᱠᱟᱱ ᱛᱟᱦᱮᱸᱫ᱾ ᱟᱠᱟᱥᱵᱟᱬᱤ ᱨᱤᱱᱤᱡ ᱡᱟᱢᱢᱩ ᱠᱷᱚᱵᱚᱨᱤᱭᱟᱹ ᱵᱟᱲᱟᱭ ᱦᱚᱪᱚ ᱟᱠᱟᱫ ᱞᱮᱭᱟᱭ, ᱦᱟᱹᱯᱤᱫ ᱛᱟᱦᱮᱸ ᱠᱟᱱ ᱴᱨᱮᱱ ᱠᱚᱫᱚ ᱛᱚᱸᱜᱮ ᱪᱟᱸᱫᱚ ᱨᱮᱭᱟᱜ 31 ᱢᱟᱹᱦᱤᱛ ᱛᱟᱭᱚᱢ ᱠᱷᱚᱱ ᱟᱨᱦᱚᱸ ᱥᱟᱸᱜᱷᱟᱨ ᱮᱦᱚᱵᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱤᱸᱜᱤ ᱢᱟᱦᱟ 31 ᱢᱮ ᱦᱤᱞᱚᱜ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱨᱮ ᱫᱮᱥ ᱫᱤᱥᱚᱢ ᱨᱮ ᱢᱟᱱᱣᱟ ᱥᱟᱶ ᱟᱡᱟᱜ ᱩᱭᱦᱟᱹᱨ ᱵᱷᱟᱵᱽᱱᱟᱭ ᱦᱟᱹᱯᱟᱹᱴᱤᱧᱟ᱾ ᱱᱚᱣᱟ ᱫᱚ ᱦᱩᱭᱩᱜᱚᱜᱼᱟ ᱪᱟᱸᱫᱚᱠᱤᱭᱟᱹ ᱱᱚᱣᱟ ᱵᱮᱛᱟᱨ ᱟᱠᱷᱲᱟ ᱨᱮᱭᱟᱜ 134 ᱟᱱᱟᱜ ᱦᱟᱹᱴᱤᱧ᱾ ᱟᱠᱟᱥᱵᱟᱬᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱨᱮ ᱛᱤᱠᱤᱱ 11 ᱴᱟᱲᱟᱝ ᱠᱷᱚᱱ ᱱᱚᱣᱟ ᱟᱠᱷᱲᱟ ᱫᱚ ᱟᱸᱡᱚᱢᱚᱜᱼᱟ᱾ ᱟᱠᱟᱥᱵᱟᱬᱤ ᱨᱮᱭᱟᱜ ᱠᱷᱚᱵᱚᱨ website, News on AIR mobile app, Akashvani ᱟᱨ ᱫᱩᱨᱚᱫᱚᱨᱥᱚᱱ ᱨᱮᱭᱟᱜ ᱠᱷᱚᱵᱚᱨ ᱵᱤᱵᱷᱟᱜᱽ, ᱢᱟᱨᱟᱝ ᱢᱚᱱᱛᱨᱤᱭᱟᱜ ᱫᱚᱯᱛᱚᱨ ᱟᱨ ᱠᱷᱚᱵᱚᱨ ᱥᱟᱶ ᱩᱪᱷᱟᱹᱱ ᱢᱚᱱᱛᱨᱚᱠ ᱨᱮᱭᱟᱜ ᱤᱭᱩᱴᱤᱭᱩᱵᱽ ᱪᱮᱱᱮᱞ ᱨᱮᱦᱚᱸ ᱟᱠᱷᱲᱟ ᱫᱚ ᱟᱸᱡᱚᱢᱚᱜᱼᱟ᱾ ᱦᱤᱱᱫᱤ ᱛᱮ ᱟᱥᱚᱞ ᱟᱠᱷᱲᱟ ᱛᱟᱭᱚᱢ ᱩᱪᱷᱟᱹᱱᱚᱜᱼᱟ ᱴᱚᱴᱷᱟᱨᱤ ᱯᱟᱹᱨᱥᱤ ᱵᱟᱝᱞᱟ ᱟᱨ ᱥᱟᱱᱛᱟᱲᱤ ᱛᱮ᱾ ᱩᱛᱛᱚᱨ 24 ᱯᱚᱨᱜᱚᱱᱟ ᱨᱮᱭᱟᱜ ᱦᱤᱝᱜᱚᱞᱜᱚᱸᱡᱽ ᱛᱷᱟᱱᱟ ᱯᱩᱞᱤᱥ ᱫᱚ ᱦᱚᱞᱟ ᱛᱟᱞᱟ ᱧᱤᱫᱟᱹ ᱠᱟᱴᱟᱠᱷᱟᱞᱤ ᱴᱚᱴᱷᱟ ᱨᱮ ᱦᱟᱥᱱᱟᱵᱟᱫᱽ ᱵᱞᱚᱠ ᱯᱚᱧᱪᱟᱭᱮᱛ ᱥᱚᱢᱤᱛᱤ ᱨᱮᱱ ᱛᱨᱤᱱᱢᱩᱞ ᱠᱚᱝᱜᱨᱮᱥ ᱯᱟᱨᱥᱮᱛ ᱟᱢᱤᱨᱩᱞ ᱤᱥᱞᱟᱢᱟᱜ ᱤᱴᱟᱹ ᱵᱷᱟᱴᱟ ᱨᱮ ᱟᱪᱠᱟ ᱜᱮ ᱡᱟᱨᱯᱟ ᱠᱮᱫᱟ ᱠᱚ᱾ ᱚᱸᱰᱮ ᱠᱷᱚᱱ ᱦᱟᱹᱠᱩ ᱪᱟᱹᱥᱤ ᱠᱚ ᱞᱟᱹᱜᱤᱫ ᱵᱟᱠᱷᱨᱟ ᱞᱮᱱ ᱯᱚᱪᱷᱤᱢ ᱵᱟᱝᱞᱟ ᱥᱚᱨᱠᱟᱨᱟᱜ 160 ᱵᱚᱥᱛᱟ ᱦᱟᱹᱠᱩᱣᱟᱜ ᱡᱚᱢ ᱡᱤᱱᱤᱥ ᱟᱨ ᱚᱱᱢᱟᱱ 50 ᱜᱚᱴᱟᱝ ᱥᱚᱨᱠᱟᱨᱤ ᱛᱨᱤᱯᱟᱞ ᱧᱟᱢ ᱟᱠᱟᱱᱟ᱾ ᱥᱚᱨᱠᱟᱨᱤ ᱡᱤᱱᱤᱥ ᱱᱚᱝᱠᱟᱱ ᱵᱮᱟᱭᱤᱱᱤ ᱵᱷᱟᱵᱽᱛᱮ ᱫᱚᱦᱚ ᱜᱷᱚᱴᱚᱱ ᱫᱤᱥᱟᱹ ᱴᱚᱴᱷᱟ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱯᱩᱞᱤᱥ ᱛᱩᱱᱠᱷᱤ ᱛᱚᱞᱟᱥ ᱨᱮ ᱢᱮᱱᱟᱜ ᱟᱠᱟᱫ ᱠᱚᱣᱟ᱾ ᱦᱚᱭ ᱦᱤᱸᱥᱤᱫ ᱫᱚᱯᱛᱚᱨ ᱟᱜᱟᱢ ᱠᱟᱛᱷᱟᱭ ᱢᱮᱱ ᱟᱠᱟᱫ ᱞᱮᱠᱟ, ᱠᱟᱞ ᱵᱳᱭᱥᱟᱠᱷᱤ ᱨᱮᱭᱟᱜ ᱛᱟᱱᱰᱚᱵ ᱛᱮ ᱫᱷᱟᱱ ᱫᱷᱟᱹᱥᱩᱲ ᱮᱱᱟ ᱠᱳᱞᱠᱟᱛᱟ ᱜᱷᱟᱨᱚ ᱫᱚᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ᱾ ᱛᱮᱦᱮᱧ ᱛᱟᱨᱟᱥᱤᱧ ᱠᱳᱞᱠᱟᱛᱟ, ᱦᱟᱣᱲᱟ, ᱦᱩᱜᱽᱞᱤ, ᱵᱟᱱᱟᱨ ᱢᱮᱫᱤᱱᱤᱯᱩᱨ ᱟᱨ ᱵᱟᱱᱟᱨ 24 ᱯᱟᱨᱜᱟᱱᱟ ᱨᱮ ᱫᱷᱩᱯᱟᱹᱴ ᱦᱚᱭ ᱫᱟᱜ ᱟᱨ ᱜᱷᱚᱱᱴᱟ ᱨᱮ 70 ᱠᱷᱚᱱ 80 ᱠᱤᱞᱳᱢᱤᱴᱟᱨ ᱡᱳᱨᱛᱮ ᱦᱚᱭ ᱵᱟᱹᱨᱰᱩ ᱪᱟᱞᱟᱜ ᱨᱮᱭᱟᱜ ᱟᱨᱟᱜ ᱥᱚᱱᱛᱚᱨ ᱠᱟᱛᱷᱟ ᱡᱟᱹᱨᱤ ᱟᱠᱟᱱ ᱛᱟᱦᱮᱸᱱ᱾ ᱤᱱᱟᱹ ᱛᱟᱭᱚᱢ ᱜᱮ ᱮᱦᱚᱵ ᱮᱱᱟ ᱛᱟᱱᱰᱚᱵ᱾ ᱟᱭᱢᱟ ᱡᱟᱭᱜᱟ ᱨᱮ ᱵᱤᱡᱽᱞᱤ ᱠᱷᱩᱱᱴᱤ ᱵᱷᱤᱸᱫᱟᱹᱲ ᱟᱠᱟᱱᱟ, ᱠᱟᱸᱪ ᱡᱷᱚᱨᱠᱟ ᱨᱟᱹᱯᱩᱫ ᱟᱠᱟᱱᱟ, ᱢᱮᱴᱨᱳ ᱨᱮ ᱫᱟᱜ ᱵᱚᱞᱚ ᱟᱠᱟᱱ ᱨᱮᱭᱟᱜ ᱠᱷᱚᱵᱚᱨ ᱧᱟᱢᱚᱜ ᱠᱟᱱᱟ᱾ IPL cricket ᱨᱮ ᱠᱳᱣᱟᱞᱤᱯᱷᱟᱭᱟᱨ 2 ᱢᱮᱪ ᱨᱮ ᱜᱩᱡᱽᱨᱟᱴ ᱴᱟᱭᱴᱟᱱᱥ ᱟᱨ ᱨᱟᱡᱚᱥᱛᱷᱟᱱ ᱨᱚᱭᱟᱞᱥ ᱠᱤᱱ ᱥᱟᱢᱟᱝ ᱫᱟᱯᱨᱟᱢᱚᱜᱼᱟ᱾ ᱱᱤᱭᱩ ᱪᱚᱱᱰᱤᱜᱚᱲ ᱨᱮᱭᱟᱜ ᱢᱟᱦᱟᱨᱟᱡᱟ ᱡᱟᱫᱚᱵᱮᱱᱫᱨᱚ ᱥᱤᱝ ᱡᱮᱜᱮᱛᱟᱹᱨᱤ ᱠᱨᱤᱠᱮᱴ ᱥᱴᱮᱰᱤᱭᱟᱢ ᱨᱮ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱢᱚᱱᱳᱨᱚᱧᱡᱚᱱ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱛᱮᱦᱮᱧ ᱫᱚ ᱟᱨᱦᱚᱸ ᱫᱚᱦᱲᱟ ᱛᱮ ᱱᱮᱣᱛᱟ ᱟᱠᱟᱫᱮᱭᱟ ᱢᱟᱱᱚᱛᱟᱱ ᱢᱚᱱᱳᱨᱚᱧᱡᱚᱱ ᱢᱩᱨᱢᱩ ᱜᱚᱢᱠᱮ᱾ ᱯᱟᱹᱦᱤᱞᱟᱜ ᱦᱟᱹᱴᱤᱧ ᱡᱟᱦᱟᱸᱭ ᱯᱮ ᱟᱸᱡᱚᱢ ᱠᱟᱫᱟ, ᱩᱱᱠᱩ ᱫᱚᱯᱮ ᱵᱟᱲᱟᱭ ᱜᱚᱫ ᱠᱟᱫᱟ, ᱢᱟᱱᱚᱛᱟᱱ ᱢᱚᱱᱳᱨᱚᱧᱡᱚᱱ ᱢᱩᱨᱢᱩ ᱜᱚᱢᱠᱮ ᱫᱚ ᱧᱩᱛᱩᱢᱟᱱ ᱢᱤᱭᱩᱡᱤᱥᱤᱭᱟᱱ ᱠᱟᱱᱟᱭ᱾ ᱟᱹᱰᱤ ᱟᱭᱢᱟ ᱞᱮᱠᱟᱱᱟᱜ ᱨᱩ ᱥᱟᱯᱟᱵ ᱠᱚ ᱚᱨᱚᱝ ᱯᱟᱦᱴᱟ ᱟᱹᱰᱤ ᱮᱠᱥᱯᱟᱨᱴ ᱦᱚᱲ ᱠᱟᱱᱟᱭ᱾ ᱠᱳᱞᱠᱟᱛᱟ ᱯᱩᱞᱤᱥ ᱨᱮᱱ ᱵᱮᱱᱰ ᱢᱟᱥᱴᱟᱨ ᱠᱟᱱᱟᱭ᱾ ᱥᱟᱱᱛᱟᱲᱤ ᱢᱤᱭᱩᱡᱤᱠ ᱵᱟᱵᱚᱫ ᱛᱮ, ᱨᱩ ᱵᱟᱵᱚᱫ ᱛᱮ, ᱨᱟᱦᱟ ᱵᱟᱵᱚᱫ ᱛᱮ ᱩᱱᱤᱭᱟᱜ ᱦᱩᱫᱤᱥ ᱠᱟᱛᱷᱟ ᱠᱚ, ᱩᱱᱤᱭᱟᱜ ᱠᱟᱢᱠᱟᱡᱽ ᱠᱚ ᱨᱮᱱᱟᱜ ᱠᱟᱛᱷᱟ ᱠᱚ ᱱᱤᱭᱟᱹ ᱦᱤᱸᱥ ᱨᱮ ᱛᱮᱦᱮᱧ ᱫᱚᱵᱚᱱ ᱜᱟᱞᱢᱟᱨᱟᱣᱟ᱾ ᱢᱩᱨᱢᱩ ᱜᱚᱢᱠᱮ, ᱢᱟ ᱟᱨᱦᱚᱸ ᱢᱤᱫ ᱫᱷᱟᱣ ᱥᱟᱱᱛᱟᱲ ᱟᱠᱷᱲᱟ ᱨᱮ ᱥᱟᱹᱜᱩᱱ ᱫᱟᱨᱟᱢ, ᱢᱟ ᱡᱚᱦᱟᱨ᱾ ᱦᱮᱸ, ᱡᱚᱦᱟᱨ᱾ ᱟᱨ ᱥᱩᱨ ᱥᱟᱺᱜᱤᱧ ᱛᱤᱱᱟᱹᱜ ᱢᱮᱱᱟᱜ ᱯᱮᱭᱟ, ᱢᱟᱨᱟᱝ ᱠᱚᱫᱚ ᱢᱟᱱᱚᱛ ᱡᱚᱦᱟᱨ ᱟᱨ ᱠᱟᱹᱴᱤᱡ ᱠᱚᱫᱚ ᱫᱩᱞᱟᱹᱲ, ᱡᱚᱛᱚ ᱜᱮ ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾ ᱯᱟᱹᱦᱤᱞᱟᱜ ᱦᱟᱹᱴᱤᱧ ᱨᱮ ᱟᱞᱟᱝ ᱞᱟᱝ ᱜᱟᱞᱢᱟᱨᱟᱣ ᱞᱮᱫᱟ ᱟᱨ ᱟᱹᱰᱤ ᱥᱚᱨᱠᱟᱨᱤ ᱨᱮᱱᱟᱜ ᱠᱟᱛᱷᱟ ᱠᱚᱢ ᱞᱟᱹᱭ ᱞᱮᱫᱼᱟ᱾ ᱱᱤᱭᱟᱹᱛᱮ ᱜᱚᱨᱚᱵᱽ ᱦᱚᱸ ᱟᱹᱭᱠᱟᱹᱣ ᱞᱮᱱᱟ ᱡᱮ ᱟᱯᱮ ᱠᱚᱣᱟᱜ ᱠᱟᱢ ᱠᱟᱡᱽ ᱠᱚ ᱛᱟᱞᱟᱛᱮ ᱥᱮ ᱟᱢ ᱟᱨ ᱟᱢᱟᱜ ᱵᱮᱱᱰ ᱦᱚᱛᱮ ᱛᱮᱜᱮ ᱯᱳᱭᱞᱳ ᱫᱷᱟᱣ ᱯᱩᱞᱤᱥ ᱵᱮᱱᱰ ᱨᱮ ᱥᱟᱱᱛᱟᱲᱤ ᱨᱟᱦᱟ ᱥᱟᱰᱮᱭᱮᱱᱟ, ᱟᱯᱮ ᱯᱮ ᱥᱟᱯᱲᱟᱣ ᱠᱮᱫᱟ, ᱥᱚᱨᱠᱟᱨᱤ ᱯᱨᱳᱜᱨᱟᱢ ᱠᱚᱨᱮ ᱥᱟᱱᱛᱟᱲᱤ ᱥᱮᱨᱮᱧ ᱦᱚᱲ ᱠᱚ ᱩᱨᱩᱢ ᱠᱮᱫᱟ ᱟᱨ ᱟᱹᱰᱤ ᱟᱸᱴ ᱠᱚ ᱨᱟᱹᱥᱠᱟᱹᱭᱮᱱᱟ᱾ ᱦᱮᱸ᱾ ᱩᱱ ᱫᱚ ᱡᱚᱠᱷᱚᱱ ᱠᱚ ᱟᱸᱡᱚᱢ ᱠᱮᱫᱟ, ᱯᱳᱭᱞᱳ ᱟᱯᱮ ᱱᱚᱣᱟ ᱯᱮ ᱥᱟᱯᱲᱟᱣ ᱠᱮᱫᱟ, ᱪᱮᱫ ᱞᱮᱠᱟ ᱠᱚ ᱨᱟᱹᱥᱠᱟᱹ ᱞᱮᱱᱟ? ᱟᱢ ᱪᱮᱫ ᱞᱮᱠᱟᱢ ᱟᱹᱭᱠᱟᱹᱣ ᱞᱮᱫᱟ? ᱱᱚᱣᱟ ᱥᱮᱨᱮᱧ ᱡᱚᱠᱷᱚᱱ ᱯᱨᱚᱛᱷᱚᱢ ᱨᱮᱠᱚᱨᱰᱤᱝ ᱮᱱᱟ, ᱱᱩᱱᱟᱹᱜ ᱠᱟᱡᱟᱠ ᱵᱷᱟᱭᱨᱟᱞ ᱮᱱᱟ, ᱟᱹᱰᱤ ᱠᱟᱡᱟᱠ ᱵᱷᱟᱭᱨᱟᱞ ᱮᱱᱟ᱾ ᱟᱫᱚ ᱩᱱ ᱨᱮᱜᱮᱧ ᱦᱩᱫᱤᱥ ᱠᱮᱫᱟ, ᱵᱟᱝ, ᱥᱟᱹᱨᱤᱱᱟᱜ ᱱᱚᱣᱟ ᱥᱮᱨᱮᱧ ᱨᱮᱱᱟᱜ ᱚᱱᱟ ᱢᱤᱭᱩᱡᱤᱠ ᱨᱮᱱᱟᱜ ᱡᱩᱫᱟᱹ ᱥᱤᱵᱤᱞ ᱢᱮᱱᱟᱜᱼᱟ᱾ ᱯᱟᱹᱦᱤᱞ ᱨᱮᱠᱚᱨᱰᱤᱝ ᱥᱮᱨᱮᱧ ᱛᱟᱦᱮᱸ ᱠᱟᱱᱟ ᱡᱩᱫᱟᱹ ᱜᱮ, ᱟᱨ ᱡᱚᱠᱷᱚᱱ ᱜᱮ ᱵᱮᱱᱰ ᱨᱮ ᱢᱤᱭᱩᱡᱤᱠ ᱛᱮᱞᱮ ᱨᱟᱠᱟᱵ ᱠᱮᱫᱟ, ᱚᱱᱟ ᱨᱮᱱᱟᱜ ᱥᱤᱵᱤᱞ ᱫᱚ ᱡᱩᱫᱟᱹ ᱜᱮ ᱛᱟᱦᱮᱸ ᱠᱟᱱᱟ᱾ ᱟᱨ ᱟᱭᱢᱟ ᱦᱚᱲ ᱠᱚ ᱦᱟᱛᱟᱣ ᱠᱮᱫᱟ, ᱞᱟᱠᱷ ᱛᱮ ᱪᱟᱞᱟᱣ ᱞᱮᱱᱟ, ᱠᱚᱭᱮᱠ ᱞᱟᱠᱷ ᱪᱟᱞᱟᱣ ᱮᱱᱟ᱾ ᱟᱨ ᱡᱚᱠᱷᱚᱱ ᱟᱯᱮ ᱱᱚᱣᱟ ᱥᱚᱨᱠᱟᱨᱤ ᱯᱨᱳᱜᱨᱟᱢ ᱨᱮ ᱱᱚᱣᱟ ᱯᱮ ᱥᱟᱯᱲᱟᱣ ᱠᱮᱫ ᱫᱚ ᱯᱳᱭᱞᱳ ᱫᱷᱟᱣ, ᱚᱸᱰᱮᱱᱟᱜ ᱨᱤᱭᱮᱠᱥᱚᱱ ᱪᱮᱫ ᱞᱮᱠᱟ ᱛᱟᱦᱮᱸ ᱠᱟᱱᱟ ᱟᱸᱡᱚᱢᱤᱭᱟᱹ ᱠᱚᱣᱟᱜ, ᱫᱤᱠᱩ ᱠᱚᱣᱟᱜ? ᱫᱤᱠᱩ ᱥᱟᱱᱛᱟᱞᱤ ᱥᱮᱨᱮᱧ ᱯᱨᱚᱛᱷᱚᱢ ᱡᱮᱦᱮᱛᱩ ᱦᱟᱭ ᱠᱳᱨᱴ ᱨᱮ 15 ᱟᱜᱚᱥᱴ ᱨᱮ ᱚᱱᱟ ᱫᱚᱧ ᱩᱪᱷᱟᱹᱱ ᱞᱮᱫᱟ᱾ ᱟᱨ ᱪᱤᱯ ᱡᱟᱥᱴᱤᱥ ᱚᱱᱟ ᱥᱮᱨᱮᱧ ᱜᱮ ᱞᱟᱦᱟᱨᱮᱭ ᱦᱟᱛᱟᱣ ᱠᱮᱫᱟ, ᱚᱱᱟ ᱥᱟᱱᱛᱟᱞᱤ ᱥᱮᱨᱮᱧ᱾ ᱟᱨ ᱛᱟᱦᱞᱮ ᱪᱮᱫ ᱞᱮᱠᱟ ᱦᱩᱭ ᱫᱟᱲᱮᱭᱟᱜᱼᱟ? ᱚᱱᱟ ᱠᱟᱛᱮ ᱚᱱᱟ ᱟᱨᱦᱚᱸ ᱨᱤᱦᱟᱨᱥᱟᱞ ᱨᱮ ᱟᱸᱡᱚᱢ ᱦᱚᱪᱚ ᱠᱮᱫᱮᱭᱟ, ᱟᱹᱰᱤ ᱟᱸᱴ ᱠᱩᱥᱤᱭᱮᱱᱟ᱾ ᱟᱨ ᱯᱨᱚᱛᱷᱚᱢ ᱥᱮᱨᱮᱧ ᱛᱟᱦᱮᱸ ᱠᱟᱱᱟ, ᱥᱟᱱᱛᱟᱞᱤ ᱥᱮᱨᱮᱧ ᱫᱚ ᱛᱤᱥ ᱦᱚᱸ ᱵᱟᱝ ᱩᱪᱷᱟᱹᱱ ᱵᱟᱲᱟ ᱟᱠᱟᱱ ᱛᱟᱦᱮᱱᱟ᱾ ᱟᱫᱚ ᱟᱹᱰᱤ ᱟᱸᱴ ᱠᱚ ᱠᱩᱥᱤᱭᱮᱱᱟ, ᱟᱹᱰᱤ ᱟᱸᱴ ᱠᱚ ᱨᱟᱹᱥᱠᱟᱹᱭᱮᱱᱟ᱾ ᱟᱨ ᱚᱨᱚᱝ ᱥᱚᱢᱚᱭ ᱤᱧ ᱧᱮᱞ ᱠᱮᱫ ᱠᱚᱣᱟ ᱵᱚᱞᱮ ᱠᱚ ᱦᱤᱞᱟᱹᱜ ᱠᱟᱱ ᱛᱟᱦᱮᱸᱫ᱾ ᱟᱪᱪᱷᱟ, ᱥᱟᱱᱛᱟᱲᱤ ᱥᱮᱨᱮᱧ ᱦᱚᱸ ᱡᱚᱛᱚ ᱦᱚᱲ ᱟᱹᱰᱤ ᱢᱚᱸᱡᱽ ᱛᱮᱠᱚ ᱟᱯᱱᱟᱨ ᱠᱮᱫᱟ, ᱟᱹᱰᱤ ᱨᱟᱹᱥᱠᱟᱹ ᱠᱚ ᱵᱩᱡᱷᱟᱹᱣ ᱠᱮᱫᱟ, ᱛᱤᱨᱯᱤᱛ ᱠᱚ ᱵᱩᱡᱷᱟᱹᱣ ᱠᱮᱫᱟ᱾ ᱮᱠᱫᱚᱢ, ᱮᱠᱫᱚᱢ, ᱟᱹᱰᱤ ᱢᱚᱸᱡᱽ᱾ ᱱᱮᱛᱟᱨ ᱦᱚᱸᱯᱮ ᱱᱚᱣᱟ ᱯᱮ ᱨᱩ ᱚᱨᱚᱝ ᱜᱮᱭᱟ? ᱦᱮᱸ, ᱯᱨᱮᱠᱴᱤᱥ ᱥᱚᱢᱚᱭ ᱛᱟᱦᱮᱱ ᱛᱟᱞᱮᱭᱟ ᱟᱞᱮ᱾ ᱟᱪᱪᱷᱟ᱾ ᱟᱨ ᱚᱱᱟ ᱫᱚ ᱵᱤᱵᱷᱤᱱᱱᱚ ᱥᱚᱢᱚᱭ ᱨᱮᱞᱮ ᱯᱨᱮᱠᱴᱤᱥ ᱟᱞᱮ ᱮᱱᱛᱮᱫ᱾ ᱚᱠᱟ ᱠᱚ ᱥᱚᱢᱚᱭ ᱨᱮ ᱪᱮᱫ ᱠᱚ ᱛᱟᱦᱮᱱᱟ, ᱚᱱᱟ ᱜᱮ ᱵᱟᱹᱲᱛᱤ ᱞᱮ ᱤᱭᱟᱹᱣᱟ᱾ ᱟᱨ ᱚᱱᱟ ᱫᱚ ᱯᱨᱚᱛᱤᱴᱤ ᱯᱨᱮᱠᱴᱤᱥ ᱨᱮ ᱢᱩᱪᱟᱹᱫ ᱨᱮᱫᱚᱧ ᱫᱚᱦᱚ ᱠᱟᱜᱼᱟ᱾ ᱟᱪᱪᱷᱟ᱾ ᱥᱟᱱᱛᱟᱲᱤ ᱥᱮᱨᱮᱧ ᱫᱚ᱾ ᱴᱷᱤᱠ᱾ ᱱᱚᱣᱟ ᱫᱚ ᱟᱢᱟᱜ ᱡᱟᱦᱟᱸ ᱯᱩᱞᱤᱥ ᱵᱮᱱᱰ, ᱤᱱᱟᱹᱨᱮ ᱱᱤᱭᱟᱹ ᱠᱚᱢ ᱠᱟᱹᱢᱤᱭᱮᱫ ᱛᱟᱵᱚᱱᱟ, ᱟᱹᱰᱤ ᱢᱚᱡᱽ᱾ ᱤᱱᱟᱹ ᱵᱮᱜᱚᱨ ᱚᱲᱟᱜ ᱨᱮ ᱥᱮ ᱟᱢ ᱯᱟᱨᱥᱚᱱᱟᱞᱤ ᱢᱤᱭᱩᱡᱤᱠ ᱠᱚᱢ ᱥᱮᱬᱟ ᱟᱠᱚ ᱠᱟᱱᱟ? ᱦᱮᱸ, ᱚᱲᱟᱜ ᱨᱮᱦᱚᱸ ᱟᱨ ᱡᱩᱫᱤ ᱡᱟᱦᱟᱱᱟᱜ ᱞᱟᱹᱴᱩ ᱯᱨᱳᱜᱨᱟᱢ ᱵᱟᱝ ᱛᱟᱦᱮᱱ ᱠᱷᱟᱱ ᱫᱚ ᱚᱲᱟᱜ ᱨᱮᱜᱮ, ᱟᱫᱚ ᱚᱱᱟ ᱫᱤᱱ ᱫᱚ ᱤᱧ ᱫᱚ ᱠᱟᱹᱢᱤ ᱨᱮᱜᱮᱧ ᱞᱟᱜᱟᱣᱟ᱾ ᱟᱨ ᱚᱲᱟᱜ ᱨᱮᱫᱚ ᱟᱭᱢᱟ ᱥᱴᱩᱰᱮᱱᱴ ᱠᱚ ᱢᱮᱱᱟᱜ ᱠᱚᱣᱟ, ᱠᱟᱹᱴᱤᱡ ᱠᱷᱚᱱ ᱦᱟᱲᱟᱢ ᱫᱷᱟᱹᱵᱤᱡ᱾ ᱟᱪᱪᱷᱟ᱾ ᱟᱫᱚ ᱡᱚᱛᱚ ᱜᱮ ᱠᱚ ᱪᱮᱫ ᱫᱟ ᱱᱤᱛᱚᱝ, ᱟᱨ ᱡᱚᱛᱚ ᱜᱮᱠᱚ ᱫᱤᱠᱩ ᱜᱤᱫᱽᱨᱟᱹ, ᱢᱟᱱᱮ ᱫᱤᱠᱩ ᱠᱟᱱᱟ ᱠᱚ᱾ ᱦᱚᱲ ᱫᱚ ᱯᱷᱨᱤ ᱛᱮᱧ ᱪᱮᱫ ᱟᱠᱚ ᱠᱟᱱ ᱛᱩᱞᱩᱡ ᱨᱮᱦᱚᱸ ᱵᱟᱠᱚ ᱥᱮᱴᱮᱞ ᱞᱮᱱᱟ, ᱥᱮ ᱛᱷᱚᱲᱟ ᱫᱤᱱ ᱪᱮᱫ ᱠᱟᱛᱮ ᱟᱨ ᱠᱚ ᱚᱪᱚᱜᱚᱜ ᱠᱟᱱᱟ᱾ ᱮᱱᱠᱷᱟᱱ ᱮᱢ ᱞᱟᱹᱭᱫᱟ ᱟᱵᱚᱨᱮᱱ ᱜᱤᱫᱽᱨᱟᱹ ᱠᱚ ᱢᱩᱫᱽᱨᱮ ᱚᱱᱟ ᱨᱟᱹᱥᱠᱟᱹ ᱩᱱᱟᱹᱜ ᱵᱟᱹᱲᱛᱤ ᱵᱟᱝ ᱧᱮᱞ ᱧᱟᱢᱚᱜ ᱠᱟᱱᱟ᱾ ᱯᱟᱥᱮᱡ ᱵᱟᱝ ᱫᱚ ᱪᱮᱫ ᱞᱮᱠᱟ ᱪᱚᱝ ᱚᱱᱠᱟᱱᱟᱜ᱾ ᱟᱪᱪᱷᱟ᱾ ᱢᱮᱱᱠᱷᱟᱱ ᱫᱤᱠᱩ ᱫᱚᱧ ᱧᱮᱞ ᱠᱮᱫ ᱠᱚᱣᱟ, ᱟᱹᱰᱤ ᱯᱨᱮᱥᱟᱨ ᱠᱟᱛᱮ ᱠᱚ ᱪᱮᱫ ᱦᱚᱪᱚ ᱠᱚᱣᱟ, ᱟᱹᱰᱤ ᱢᱚᱸᱡᱽ ᱠᱚ ᱪᱮᱫ ᱮᱫᱟ᱾ ᱥᱮ ᱜᱟᱨᱡᱮᱱ ᱠᱚᱦᱚᱸ ᱢᱤᱫᱴᱮᱱ ᱯᱨᱮᱥᱟᱨ ᱛᱟᱦᱮᱱᱟ᱾ ᱢᱮᱱᱠᱷᱟᱱ ᱦᱚᱲ ᱨᱮᱫᱚ ᱚᱱᱟ ᱫᱚ ᱵᱟᱹᱧ ᱧᱮᱞ ᱞᱮᱫᱟ᱾ ᱡᱮ ᱵᱷᱚᱨᱛᱤ ᱠᱟᱫᱮᱭᱟ, ᱪᱟᱞᱟᱜ ᱠᱟᱱᱟ ᱥᱮ ᱵᱟᱭ ᱪᱟᱞᱟᱜ ᱠᱟᱱᱟ ᱥᱮ ᱵᱟᱭ ᱦᱤᱡᱩᱜ ᱠᱟᱱᱟ, ᱟᱨᱚ ᱯᱷᱳᱱ ᱠᱟᱛᱮ ᱦᱚᱸᱧ ᱠᱩᱞᱤ ᱠᱚᱣᱟ ᱪᱮᱫᱟᱜ ᱵᱟᱭ ᱦᱮᱡ ᱞᱮᱱᱟ, ᱴᱟᱭᱤᱢ ᱯᱟᱨᱚᱢ ᱪᱟᱞᱟᱜ ᱠᱟᱱᱟ᱾ ᱟᱫᱚ ᱩᱱᱟᱹᱜ ᱚᱱᱟ ᱛᱟᱱᱠᱷᱤ ᱵᱟᱹᱱᱩᱜᱼᱟ, ᱵᱟᱭ ᱪᱟᱞᱟᱣ ᱞᱮᱱᱟ, ᱵᱟᱭ ᱪᱟᱞᱟᱣ ᱞᱮᱱᱟ᱾ ᱟᱫᱚ ᱚᱱᱠᱟ᱾ ᱟᱢ ᱛᱚ ᱱᱚᱜᱼᱚᱭ ᱢᱤᱭᱩᱡᱤᱥᱤᱭᱟᱱ ᱠᱟᱱᱟᱢ, ᱟᱹᱰᱤ ᱟᱭᱢᱟ ᱤᱧ ᱪᱮᱫ ᱟᱠᱚ ᱠᱟᱱ ᱛᱩᱞᱩᱡ ᱨᱮᱦᱚᱸ ᱵᱟᱠᱚ ᱥᱮᱴᱮᱨ ᱞᱮᱱᱟ, ᱥᱮ ᱛᱷᱚᱲᱟ ᱫᱤᱱ ᱪᱮᱫ ᱠᱟᱛᱮ ᱟᱨ ᱠᱚ ᱚᱪᱚᱜᱚᱜ ᱠᱟᱱᱟ᱾ ᱮᱱᱠᱷᱟᱱ ᱮᱢ ᱞᱟᱹᱭᱫᱟ ᱟᱵᱚᱨᱮᱱ ᱜᱤᱫᱽᱨᱟᱹ ᱠᱚ ᱢᱩᱫᱽᱨᱮ ᱚᱱᱟ ᱨᱟᱹᱥᱠᱟᱹ ᱩᱱᱟᱹᱜ ᱵᱟᱹᱲᱛᱤ ᱵᱟᱝ ᱧᱮᱞ ᱧᱟᱢᱚᱜ ᱠᱟᱱᱟ᱾ ᱯᱟᱥᱮᱡ ᱵᱟᱝ ᱫᱚ ᱪᱮᱫ ᱞᱮᱠᱟ ᱪᱚᱝ ᱚᱱᱠᱟᱱᱟᱜ᱾ ᱟᱪᱪᱷᱟ᱾ ᱢᱮᱱᱠᱷᱟᱱ ᱫᱤᱠᱩ ᱫᱚᱧ ᱧᱮᱞ ᱠᱮᱫ ᱠᱚᱣᱟ, ᱟᱹᱰᱤ ᱯᱨᱮᱥᱟᱨ ᱠᱟᱛᱮ ᱠᱚ ᱪᱮᱫ ᱦᱚᱪᱚ ᱠᱚᱣᱟ, ᱟᱹᱰᱤ ᱢᱚᱸᱡᱽ ᱠᱚ ᱪᱮᱫ ᱮᱫᱟ᱾ ᱥᱮ ᱜᱟᱨᱡᱮᱱ ᱠᱚᱦᱚᱸ ᱢᱤᱫᱴᱮᱱ ᱯᱨᱮᱥᱟᱨ ᱛᱟᱦᱮᱱᱟ᱾ ᱢᱮᱱᱠᱷᱟᱱ ᱦᱚᱲ ᱨᱮᱫᱚ ᱚᱱᱟ ᱫᱚ ᱵᱟᱹᱧ ᱧᱮᱞ ᱞᱮᱫᱟ᱾ ᱡᱮ ᱵᱷᱚᱨᱛᱤ ᱠᱟᱫᱮᱭᱟ, ᱪᱟᱞᱟᱜ ᱠᱟᱱᱟ ᱥᱮ ᱵᱟᱭ ᱪᱟᱞᱟᱜ ᱠᱟᱱᱟ ᱥᱮ ᱵᱟᱭ ᱦᱤᱡᱩᱜ ᱠᱟᱱᱟ, ᱟᱨᱚ ᱯᱷᱳᱱ ᱠᱟᱛᱮ ᱦᱚᱸᱧ ᱠᱩᱞᱤ ᱠᱚᱣᱟ ᱪᱮᱫᱟᱜ ᱵᱟᱭ ᱦᱮᱡ ᱞᱮᱱᱟ, ᱴᱟᱭᱤᱢ ᱯᱟᱨᱚᱢ ᱪᱟᱞᱟᱜ ᱠᱟᱱᱟ᱾ ᱟᱫᱚ ᱩᱱᱟᱹᱜ ᱚᱱᱟ ᱛᱟᱱᱠᱷᱤ ᱵᱟᱹᱱᱩᱜᱼᱟ, ᱵᱟᱭ ᱪᱟᱞᱟᱣ ᱞᱮᱱᱟ, ᱵᱟᱭ ᱪᱟᱞᱟᱣ ᱞᱮᱱᱟ᱾ ᱟᱫᱚ ᱚᱱᱠᱟ᱾ ᱟᱢ ᱛᱚ ᱱᱚᱜᱼᱚᱭ ᱢᱤᱭᱩᱡᱤᱥᱤᱭᱟᱱ ᱠᱟᱱᱟᱢ, ᱟᱹᱰᱤ ᱟᱭᱢᱟ ᱤᱧ ᱪᱮᱫ ᱟᱠᱚ ᱠᱟᱱ ᱛᱩᱞᱩᱡ ᱨᱮᱦᱚᱸ ᱵᱟᱠᱚ ᱥᱮᱴᱮᱨ ᱞᱮᱱᱟ, ᱥᱮ ᱛᱷᱚᱲᱟ ᱫᱤᱱ ᱪᱮᱫ ᱠᱟᱛᱮ ᱟᱨ ᱠᱚ ᱚᱪᱚᱜᱚᱜ ᱠᱟᱱᱟ᱾ ᱮᱱᱠᱷᱟᱱ ᱮᱢ ᱞᱟᱹᱭᱫᱟ ᱟᱵᱚᱨᱮᱱ ᱜᱤᱫᱽᱨᱟᱹ ᱠᱚ ᱢᱩᱫᱽᱨᱮ ᱚᱱᱟ ᱨᱟᱹᱥᱠᱟᱹ ᱩᱱᱟᱹᱜ ᱵᱟᱹᱲᱛᱤ ᱵᱟᱝ ᱧᱮᱞ ᱧᱟᱢᱚᱜ ᱠᱟᱱᱟ᱾ ᱯᱟᱥᱮᱡ ᱵᱟᱝ ᱫᱚ ᱪᱮᱫ ᱞᱮᱠᱟ ᱪᱚᱝ ᱚᱱᱠᱟᱱᱟᱜ᱾ ᱟᱪᱪᱷᱟ᱾ ᱢᱮᱱᱠᱷᱟᱱ ᱫᱤᱠᱩ ᱫᱚᱧ ᱧᱮᱞ ᱠᱮᱫ ᱠᱚᱣᱟ, ᱟᱹᱰᱤ ᱯᱨᱮᱥᱟᱨ ᱠᱟᱛᱮ ᱠᱚ ᱪᱮᱫ ᱦᱚᱪᱚ ᱠᱚᱣᱟ, ᱟᱹᱰᱤ ᱢᱚᱸᱡᱽ ᱠᱚ ᱪᱮᱫ ᱮᱫᱟ᱾ ᱥᱮ ᱜᱟᱨᱡᱮᱱ ᱠᱚᱦᱚᱸ ᱢᱤᱫᱴᱮᱱ ᱯᱨᱮᱥᱟᱨ ᱛᱟᱦᱮᱱᱟ᱾ ᱢᱮᱱᱠᱷᱟᱱ ᱦᱚᱲ ᱨᱮᱫᱚ ᱚᱱᱟ ᱫᱚ ᱵᱟᱹᱧ ᱧᱮᱞ ᱞᱮᱫᱟ᱾ ᱡᱮ ᱵᱷᱚᱨᱛᱤ ᱠᱟᱫᱮᱭᱟ, ᱪᱟᱞᱟᱜ ᱠᱟᱱᱟ ᱥᱮ ᱵᱟᱭ ᱪᱟᱞᱟᱜ ᱠᱟᱱᱟ ᱥᱮ ᱵᱟᱭ ᱦᱤᱡᱩᱜ ᱠᱟᱱᱟ, ᱟᱨᱚ ᱯᱷᱳᱱ ᱠᱟᱛᱮ ᱦᱚᱸᱧ ᱠᱩᱞᱤ ᱠᱚᱣᱟ ᱪᱮᱫᱟᱜ ᱵᱟᱭ ᱦᱮᱡ ᱞᱮᱱᱟ, ᱴᱟᱭᱤᱢ ᱯᱟᱨᱚᱢ ᱪᱟᱞᱟᱜ ᱠᱟᱱᱟ᱾ ᱟᱫᱚ ᱩᱱᱟᱹᱜ ᱚᱱᱟ ᱛᱟᱱᱠᱷᱤ ᱵᱟᱹᱱᱩᱜᱼᱟ, ᱵᱟᱭ ᱪᱟᱞᱟᱣ ᱞᱮᱱᱟ, ᱵᱟᱭ ᱪᱟᱞᱟᱣ ᱞᱮᱱᱟ᱾ ᱟᱫᱚ ᱚᱱᱠᱟ᱾ ᱟᱢ ᱛᱚ ᱱᱚᱜᱼᱚᱭ ᱢᱤᱭᱩᱡᱤᱥᱤᱭᱟᱱ ᱠᱟᱱᱟᱢ, ᱟᱹᱰᱤ ᱟᱭᱢᱟ ᱛᱮᱦᱚᱸ ᱥᱮ ᱚᱲᱟᱜ ᱦᱚᱸ ᱢᱤᱫ ᱴᱷᱮᱡ ᱜᱮ, ᱩᱱᱤ ᱠᱟᱨᱚᱱ ᱛᱮᱜᱮ ᱤᱧ ᱦᱚᱸ ᱵᱮᱱᱰᱮᱞ ᱤᱧ ᱪᱟᱞᱟᱣ ᱮᱱᱟ᱾ ᱟᱡ ᱜᱮ ᱫᱮᱞᱟ ᱟᱹᱫᱤᱧᱟ᱾ ᱟᱫᱚ ᱤᱧ ᱵᱮᱱᱰᱮᱞ ᱤᱧ ᱚᱲᱟᱜ ᱠᱮᱫᱟ᱾ ᱚᱸᱰᱮ ᱟᱨᱦᱚᱸ ᱟᱡ ᱜᱮ ᱜᱚᱲᱚ ᱟᱹᱫᱤᱧᱟ ᱡᱟᱭᱜᱟ ᱧᱟᱢ ᱨᱮᱭᱟᱜ᱾ ᱟᱫᱚ ᱥᱩᱨ ᱥᱩᱨ ᱜᱮᱞᱤᱧ ᱛᱟᱦᱮᱸ ᱠᱟᱱ᱾ ᱢᱚᱨᱱᱤᱝ ᱳᱣᱟᱠ ᱮᱱᱛᱮ ᱥᱮᱛᱟᱜ ᱨᱮᱦᱚᱸ ᱞᱤᱧ ᱪᱟᱞᱟᱜ ᱠᱟᱱ ᱛᱟᱦᱮᱸ, ᱢᱤᱫ ᱛᱮᱜᱮ ᱞᱤᱧ ᱛᱟᱦᱮᱱ ᱠᱟᱱ ᱛᱟᱦᱮᱸ᱾ ᱥᱮᱨᱮᱧ ᱩᱱ ᱥᱚᱢᱚᱭ ᱨᱮᱱᱟᱜ ᱢᱩᱪᱟᱹᱫ ᱫᱷᱟᱹᱵᱤᱡ ᱫᱚ ᱯᱟᱥᱮᱡ ᱵᱟᱦᱟᱨ ᱛᱮ ᱢᱤᱫᱴᱮᱱ ᱠᱮᱥᱮᱴ ᱞᱤᱧ ᱵᱮᱱᱟᱣ ᱫᱟᱲᱮᱭᱟᱜ ᱛᱟᱦᱮᱱᱟ ᱟᱨ ᱵᱟᱹᱞᱤᱧ ᱩᱫᱽᱫᱷᱟᱨ ᱫᱟᱲᱮᱭᱟᱫᱟ᱾ ᱵᱟᱵᱩᱞ ᱢᱟᱨᱰᱤ ᱧᱩᱛᱩᱢᱟᱱ ᱢᱤᱫᱴᱮᱱ ᱢᱚᱦᱟᱥᱚᱭ ᱠᱟᱱᱟ, ᱩᱱᱤ ᱫᱚ ᱨᱟᱭᱜᱚᱸᱡᱽ ᱨᱮᱱ ᱠᱟᱱᱟᱭ᱾ ᱟᱫᱚ ᱩᱱᱤ ᱛᱟᱹᱞᱤᱧ ᱜᱮ ᱢᱤᱭᱩᱡᱤᱠ ᱞᱤᱧ ᱠᱚᱢᱯᱳᱡᱽ ᱠᱮᱫᱟ ᱟᱨ ᱞᱤᱧ ᱠᱟᱹᱢᱤ ᱞᱮᱫᱟ ᱩᱱᱤ ᱥᱟᱶᱛᱮ᱾ ᱟᱪᱪᱷᱟ, ᱚᱱᱟ ᱠᱚ ᱠᱟᱛᱷᱟ ᱫᱤᱥᱟᱹᱜ ᱜᱮᱭᱟ? ᱟᱹᱰᱤ ᱟᱸᱴᱤᱧ ᱫᱤᱥᱟᱹᱭᱮᱫᱟ ᱟᱨ ᱤᱧ ᱩᱭᱦᱟᱹᱨ ᱤᱫᱤ ᱠᱟᱱᱟ᱾ ᱟᱪᱪᱷᱟ᱾ ᱮᱱᱛᱮ ᱟᱹᱰᱤ ᱢᱟᱱᱚᱛᱟᱱ, ᱟᱹᱰᱤ ᱥᱩᱨ ᱟᱨ ᱛᱮᱧᱟ ᱥᱟᱹᱜᱟᱹᱭ ᱞᱤᱧ ᱛᱟᱦᱮᱸ ᱠᱟᱱᱟ᱾ ᱦᱮᱸ, ᱩᱱᱤ ᱥᱚᱸᱜᱮ ᱫᱚ ᱟᱹᱰᱤ ᱫᱤᱱ ᱠᱷᱚᱱ ᱤᱧ ᱠᱟᱹᱢᱤ ᱞᱮᱫᱟ, 1994 ᱥᱟᱞ᱾ ᱪᱟᱹᱠᱨᱤ ᱦᱮᱡ ᱛᱚᱨᱟ ᱠᱷᱚᱱ ᱜᱮ ᱩᱱᱤᱭᱟᱜ ᱴᱤᱢ ᱨᱮᱧ ᱠᱟᱹᱢᱤ ᱠᱟᱫᱟ ᱟᱨ ᱵᱟᱦᱨᱮ ᱦᱚᱸᱧ ᱪᱟᱞᱟᱣ ᱟᱠᱟᱱᱟ᱾ ᱟᱪᱪᱷᱟ, ᱮᱱᱟᱱ ᱟᱨ ᱱᱤᱛᱚᱜ ᱥᱟᱱᱛᱟᱲᱤ ᱥᱮᱨᱮᱧ, ᱨᱩ ᱨᱟᱦᱟ, ᱱᱚᱣᱟ ᱠᱚ ᱪᱮᱫ ᱞᱮᱠᱟ ᱪᱟᱨᱪᱟᱜ ᱠᱟᱱᱟ, ᱪᱮᱫ ᱞᱮᱠᱟᱢ ᱧᱮᱞ ᱮᱫᱟ? ᱥᱮᱫᱟᱭ ᱨᱮᱱᱟᱜ ᱨᱩ ᱨᱟᱦᱟ ᱫᱚ ᱟᱹᱰᱤ ᱟᱹᱰᱤ ᱡᱟᱹᱥᱛᱤ ᱤᱱᱥᱴᱨᱩᱢᱮᱱᱴ ᱵᱟᱝ ᱛᱟᱦᱮᱸ ᱠᱟᱱ ᱨᱮᱦᱚᱸ, ᱢᱮᱱᱩᱣᱟᱞ ᱤᱱᱥᱴᱨᱩᱢᱮᱱᱴ ᱨᱮᱱᱟᱜ ᱥᱤᱵᱤᱞ ᱫᱚ ᱡᱩᱫᱟᱹ ᱜᱮᱭᱟ ᱟᱨ ᱟᱹᱰᱤ ᱠᱷᱟᱹᱱᱫᱽᱨᱤ ᱠᱷᱚᱡ ᱩᱰᱩᱠᱚᱜᱼᱟ᱾ ᱟᱹᱰᱤ ᱜᱟᱹᱦᱤᱨ᱾ ᱟᱹᱰᱤ ᱜᱟᱹᱦᱤᱨ᱾ ᱮᱱᱛᱮᱫ ᱪᱮᱫ ᱦᱚᱸ ᱵᱟᱝ ᱛᱟᱦᱮᱸ ᱠᱟᱱ ᱨᱮᱦᱚᱸ, ᱵᱟᱱᱟᱢ, ᱛᱟᱹᱨᱤᱭᱟᱹ, ᱡᱷᱩᱢᱩᱨ, ᱛᱩᱢᱫᱟᱜ ᱴᱟᱢᱟᱠ, ᱥᱮ ᱚᱱᱠᱟᱱᱟᱜ ᱟᱨᱦᱚᱸ ᱠᱟᱹᱴᱤᱡ ᱠᱟᱹᱴᱤᱡ ᱡᱩᱫᱤ ᱤᱱᱥᱴᱨᱩᱢᱮᱱᱴ ᱛᱟᱦᱮᱸ ᱠᱟᱱᱟ᱾ ᱱᱤᱛ ᱫᱚ ᱡᱚᱛᱚ ᱜᱮ ᱤᱞᱮᱠᱴᱨᱚᱱᱤᱠ ᱤᱱᱥᱴᱨᱩᱢᱮᱱᱴ ᱦᱩᱭᱮᱱ ᱛᱟᱵᱚᱱᱟ᱾ ᱢᱤᱫᱴᱮᱱ ᱵᱟᱱᱟᱢ ᱨᱮᱜᱮ ᱟᱭᱢᱟ ᱰᱷᱮᱨ ᱴᱤᱭᱩᱱ ᱩᱰᱩᱠᱚᱜ ᱠᱟᱱᱟ, ᱟᱭᱢᱟ ᱞᱮᱠᱟ ᱥᱟᱣᱩᱱᱰ ᱩᱰᱩᱠᱚᱜ ᱠᱟᱱᱟ, ᱟᱨ ᱨᱤᱫᱤᱢ ᱠᱚᱦᱚᱸ ᱪᱮᱧᱡᱽ ᱪᱟᱵᱟᱭᱮᱱᱟ ᱡᱚᱛᱚ᱾ ᱟᱨ ᱚᱱᱟ ᱟᱹᱰᱤ ᱢᱚᱡᱽ ᱦᱩᱭᱩᱜ ᱠᱟᱱᱟ ᱱᱤᱛᱚᱝ ᱦᱚᱸ, ᱤᱧ ᱢᱮᱱ ᱠᱮᱭᱟ᱾ ᱢᱮᱱᱠᱷᱟᱱ ᱯᱟᱹᱦᱤᱞ ᱟᱨ ᱱᱟᱦᱟᱜ ᱨᱮ ᱟᱹᱰᱤ ᱯᱷᱟᱨᱟᱠ ᱜᱮᱭᱟ᱾ ᱠᱟᱨᱚᱱ ᱯᱟᱹᱦᱤᱞᱟᱜ ᱨᱮ ᱟᱵᱚᱣᱟᱜ ᱯᱟᱦᱪᱟᱱ ᱛᱟᱦᱮᱸ ᱠᱟᱱᱟ, ᱟᱵᱚᱣᱟᱜ ᱵᱟᱰᱟᱭ ᱛᱮ ᱥᱮ ᱟᱵᱚᱣᱟᱜ ᱡᱟᱹᱛ ᱨᱮᱭᱟᱜ ᱢᱤᱫᱴᱮᱱ, ᱟᱨ ᱱᱤᱛ ᱫᱚ ᱚᱱᱟ ᱫᱚᱵᱚᱱ ᱟᱫ ᱟᱹᱜᱩᱭᱮᱫᱟ, ᱡᱚᱛᱚ ᱜᱮ ᱵᱷᱮᱜᱟᱨ ᱦᱮᱡ ᱮᱱᱟ ᱟᱹᱰᱤ ᱟᱸᱴ᱾ ᱟᱢ ᱛᱚ ᱡᱟᱦᱟᱸ ᱠᱚ ᱪᱚᱞ ᱦᱤᱡᱩᱜ ᱠᱟᱱ ᱥᱮᱨᱮᱧ ᱨᱟᱦᱟ ᱠᱚ, ᱤᱱᱟᱹ ᱠᱚ ᱵᱟᱵᱚᱫ ᱛᱮᱦᱚᱸᱢ ᱠᱟᱹᱢᱤ ᱟᱠᱟᱫᱟ, ᱱᱟᱦᱟᱜ ᱛᱮᱱᱟᱜ ᱦᱚᱸᱢ ᱠᱟᱹᱢᱤᱭᱮᱫ ᱜᱮᱭᱟ᱾ ᱦᱮᱸ᱾ ᱟᱫᱚ ᱱᱤᱭᱟᱹ ᱠᱤᱱ ᱡᱚᱠᱷᱚᱱ ᱵᱟᱱᱟᱨᱮᱢ ᱛᱩᱞᱩᱡᱟ, ᱡᱚᱠᱷᱚᱱᱮᱢ ᱛᱩᱞᱚᱱᱟᱭᱟ, ᱪᱮᱫ ᱞᱮᱠᱟ ᱢᱚᱱᱮ ᱦᱩᱭᱩᱜ ᱠᱟᱱᱟ? ᱟᱹᱰᱤ ᱟᱵᱚ ᱥᱟᱺᱜᱤᱧ ᱥᱮᱫ ᱵᱚᱱ ᱥᱟᱦᱟᱜ ᱠᱟᱱᱟ ᱥᱮ ᱰᱮᱵᱷᱞᱚᱯᱚᱜ ᱠᱟᱱᱟ ᱵᱚᱱ, ᱥᱮ ᱚᱠᱟ ᱞᱮᱠᱟ? ᱱᱤᱛᱚᱜᱟᱜ ᱚᱵᱷᱤᱜᱚᱛᱟ ᱚᱠᱟ ᱞᱮᱠᱟ? ᱱᱤᱛ ᱟᱨᱦᱚᱸ ᱡᱟᱧ ᱧᱮᱞ ᱮᱫᱟ, ᱯᱟᱹᱦᱤᱞ ᱥᱮᱫ ᱜᱮ ᱪᱟᱞᱟᱜ ᱠᱟᱱᱟ᱾ ᱯᱟᱹᱦᱤᱞ ᱥᱮᱨᱮᱧ ᱜᱮ, ᱯᱟᱹᱦᱤᱞ ᱨᱟᱦᱟ ᱜᱮ, ᱚᱱᱟ ᱠᱚ ᱢᱚᱰᱤᱯᱷᱟᱭ ᱮᱫᱟ᱾ ᱟᱪᱪᱷᱟ᱾ ᱟᱨ ᱚᱱᱟ ᱠᱚ ᱠᱩᱥᱤᱭᱟᱜ ᱠᱟᱱᱟ, ᱢᱟᱱᱮ ᱢᱟᱨᱮ ᱥᱮᱫ ᱜᱮ ᱟᱨᱵᱚᱱ ᱦᱤᱡᱩᱜ ᱠᱟᱱᱟ ᱵᱟᱹᱭ ᱵᱟᱹᱭ ᱛᱮ᱾ ᱟᱨ ᱤᱧ ᱫᱚᱧ ᱢᱚᱱᱮᱭᱟ ᱯᱟᱥᱮᱡ ᱚᱱᱟᱜᱮ ᱢᱚᱡᱽ ᱦᱩᱭᱩᱜ ᱠᱟᱱᱟ᱾ ᱡᱮᱢᱚᱱ ᱟᱹᱰᱤ ᱫᱤᱱ ᱯᱟᱹᱧᱪᱤ ᱯᱟᱲᱦᱟᱴ ᱵᱚᱱ ᱟᱫ ᱞᱮᱫᱟ᱾ ᱚᱱᱟ ᱱᱤᱛ ᱟᱨᱦᱚᱸ ᱦᱮᱡ ᱮᱱᱟ, ᱱᱤᱛ ᱟᱹᱰᱤ ᱢᱚᱡᱽ, ᱟᱹᱰᱤ ᱢᱚᱡᱽ ᱠᱚ ᱢᱚᱰᱤᱯᱷᱟᱭ ᱠᱮᱫ ᱛᱟᱵᱚᱱᱟ ᱚᱱᱟ ᱨᱮᱱᱟᱜ ᱰᱨᱮᱥ᱾ ᱟᱨ ᱚᱱᱟᱜᱮ ᱱᱤᱛᱚᱝ ᱟᱵᱚᱣᱟᱜ ᱯᱚᱨᱚᱵᱽ ᱥᱮ ᱡᱟᱦᱟᱱᱟᱜ ᱚᱱᱠᱟᱱᱟᱜ ᱵᱟᱯᱞᱟ ᱵᱤᱦᱟᱹ ᱠᱚᱨᱮ ᱥᱮ ᱚᱱᱠᱟᱱᱟᱜ ᱯᱚᱨᱚᱵᱽ ᱯᱚᱨᱵᱟᱥ ᱠᱚᱨᱮ ᱚᱱᱟ ᱜᱮᱵᱚᱱ ᱞᱟᱫᱮᱭᱮᱫᱟ ᱱᱤᱛᱚᱝ᱾ ᱚᱱᱟᱜᱮ ᱱᱚᱣᱟ ᱢᱤᱭᱩᱡᱤᱠ ᱦᱚᱸ ᱯᱟᱥᱮᱡ ᱨᱩᱣᱟᱹᱲ ᱠᱟᱱᱟ ᱱᱟᱦᱟᱜ᱾ ᱟᱨ ᱤᱧ ᱫᱚ ᱮᱠᱮᱱ ᱢᱟᱨᱮ ᱥᱮᱨᱮᱧ ᱪᱮᱛᱟᱱ ᱨᱮᱜᱮᱧ ᱢᱚᱰᱤᱯᱷᱟᱭ ᱠᱟᱛᱮᱧ ᱵᱟᱡᱟᱣ ᱮᱫᱟ, ᱢᱟᱨᱮᱭᱟᱜ ᱜᱮ᱾ ᱟᱨ ᱰᱟᱴ ᱠᱚ ᱦᱟᱛᱟᱣ ᱮᱫᱟ᱾ ᱱᱤᱛᱚᱜ ᱫᱚ ᱱᱤᱭᱟᱹ ᱜᱟᱞᱢᱟᱨᱟᱣ ᱛᱟᱞᱟ ᱨᱮᱜᱮ ᱚᱱᱠᱟᱱᱟᱜ ᱜᱮ ᱟᱢ ᱴᱷᱮᱱ ᱠᱷᱚᱱᱟᱜ ᱢᱤᱫᱴᱟᱝ ᱨᱟᱦᱟ ᱟᱸᱡᱚᱢ ᱞᱮᱜᱮ᱾ ᱢᱟ ᱛᱚᱵᱮ, ᱮᱛᱚᱦᱚᱵ ᱢᱮ᱾ ᱜᱟᱞᱢᱟᱨᱟᱣ ᱜᱟᱞᱢᱟᱨᱟᱣ ᱛᱮ ᱮᱱᱟᱱ ᱢᱤᱫᱴᱮᱱ ᱠᱟᱛᱷᱟᱢ ᱞᱟᱹᱭ ᱠᱮᱫᱟ ᱡᱮ ᱟᱵᱚᱨᱮᱱ ᱱᱮᱠᱥᱴ ᱡᱟᱦᱟᱸᱭ ᱯᱤᱲᱦᱤ ᱠᱟᱱᱟ ᱠᱚ, ᱛᱟᱭᱚᱢ ᱫᱟᱨᱟᱢ ᱨᱮᱱ ᱡᱟᱦᱟᱸᱭ ᱯᱤᱲᱦᱤ ᱠᱟᱱᱟ ᱠᱚ, ᱱᱟᱣᱟᱱ ᱜᱤᱫᱽᱨᱟᱹ ᱠᱚ, ᱢᱤᱭᱩᱡᱤᱠ ᱯᱟᱦᱴᱟ ᱥᱮᱫ, ᱥᱟᱱᱛᱟᱲᱤ ᱨᱩ ᱨᱟᱦᱟ ᱥᱮᱨᱮᱧ ᱪᱮᱫ ᱯᱟᱦᱴᱟ ᱥᱮᱫ ᱩᱱᱠᱩ ᱠᱚ ᱵᱟᱠᱚ ᱞᱟᱦᱟᱜ ᱠᱟᱱᱟ᱾ ᱢᱮᱱᱠᱷᱟᱱ ᱟᱢᱮᱢ ᱞᱟᱹᱭ ᱮᱫᱟ ᱟᱢ ᱴᱷᱮᱱ ᱟᱹᱰᱤ ᱥᱟᱸᱜᱮ ᱜᱤᱫᱽᱨᱟᱹ ᱫᱤᱠᱩ ᱠᱚᱠᱚ ᱦᱤᱡᱩᱜ ᱠᱟᱱᱟ, ᱟᱯᱮᱭᱟᱜ ᱵᱮᱱᱰ ᱨᱮᱱᱟᱜ ᱠᱟᱛᱷᱟᱢ ᱞᱟᱹᱭ ᱠᱮᱫᱟ, ᱚᱸᱰᱮ ᱛᱚ ᱡᱚᱛᱚ ᱫᱤᱠᱩ ᱠᱚᱜᱮ ᱥᱟᱱᱛᱟᱲᱤ ᱥᱮᱨᱮᱧ ᱠᱚ ᱵᱟᱡᱟᱣ ᱠᱮᱫᱟ ᱠᱚ᱾ ᱦᱮᱸ, ᱦᱮᱸ᱾ ᱦᱮᱸ ᱥᱮ? ᱢᱮᱱᱠᱷᱟᱱ ᱟᱵᱚᱨᱮᱱ ᱜᱤᱫᱽᱨᱟᱹ ᱠᱚ ᱱᱚᱜᱼᱚᱭ ᱡᱮ ᱵᱟᱠᱚ ᱦᱤᱡᱩᱜ ᱠᱟᱱ, ᱚᱱᱟ ᱨᱮᱱᱟᱜ ᱠᱟᱨᱚᱱ ᱪᱮᱫ ᱠᱟᱱᱟ? ᱱᱚᱜᱼᱚ ᱱᱟ ᱫᱚ ᱟᱹᱰᱤ ᱠᱚᱴᱷᱤᱱ ᱧᱚᱜ ᱜᱮᱭᱟ, ᱠᱟᱨᱚᱱ ᱥᱮᱫᱟᱭ ᱨᱮᱱᱟᱜ ᱢᱚᱴᱟᱢᱩᱴᱤ 30 ᱠᱷᱚᱱ 40 ᱵᱚᱪᱷᱚᱨ ᱞᱟᱦᱟ ᱨᱮᱱᱟᱜ ᱜᱤᱧ ᱞᱟᱹᱭᱟ᱾ ᱢᱟᱱᱮ ᱱᱚᱜᱼᱚᱭ ᱯᱚᱨᱚᱵᱽ ᱯᱚᱨᱵᱟᱥ ᱠᱚᱨᱮ ᱥᱮ ᱵᱟᱯᱞᱟ ᱵᱤᱦᱟᱹ ᱠᱚᱨᱮ, ᱦᱟᱱᱟ ᱟᱛᱳ ᱱᱚᱣᱟ ᱟᱛᱳ ᱢᱤᱫᱴᱮᱱ ᱵᱟᱯᱞᱟ ᱨᱮᱠᱚ ᱥᱮᱞᱮᱫᱚᱜ ᱠᱟᱱ ᱛᱟᱦᱮᱱᱟ ᱟᱛᱳ ᱠᱚᱲᱟ ᱠᱩᱲᱤ᱾ ᱟᱫᱚ ᱩᱱᱠᱩ ᱞᱟᱹᱜᱤᱫ ᱛᱮ ᱢᱤᱫᱴᱮᱱ ᱮᱯᱮᱢ ᱛᱟᱦᱮᱸ ᱠᱟᱱᱟ, ᱢᱟ ᱚᱱᱟᱴᱟᱜ ᱴᱚᱞᱟ ᱠᱷᱚᱡ ᱠᱚ ᱦᱮᱡ ᱠᱟᱱᱟ, ᱢᱟ ᱛᱩᱢᱫᱟᱜ ᱢᱟ ᱡᱤᱢᱟᱹ ᱟᱠᱚ ᱯᱮ᱾ ᱩᱱᱠᱩ ᱠᱚ ᱨᱩ ᱵᱟᱜᱟᱱ ᱠᱟᱜ ᱢᱟ, ᱦᱟᱱᱠᱩ ᱟᱨᱦᱚᱸ ᱚᱱᱟᱴᱟᱜ ᱴᱚᱞᱟ ᱨᱮᱱ ᱩᱱᱠᱩ, ᱚᱱᱠᱟ ᱮᱯᱮᱢ ᱛᱟᱦᱮᱸ ᱠᱟᱱᱟ᱾ ᱟᱨ ᱡᱚᱛᱚ ᱦᱚᱲ ᱠᱚ ᱨᱩ ᱦᱟᱹᱴᱤᱧᱮᱫ ᱠᱟᱱ ᱛᱟᱦᱮᱱᱟ ᱠᱚ, ᱨᱟᱹᱥᱠᱟᱹᱜ ᱠᱟᱱ ᱛᱟᱦᱮᱱᱟ᱾ ᱟᱨ ᱱᱤᱛ ᱫᱚ ᱚᱱᱟ ᱫᱚ ᱪᱤᱠᱟᱭᱮᱱᱟ, ᱟᱵᱚ ᱫᱚ ᱥᱴᱮᱡᱽ ᱨᱮᱵᱚᱱ ᱟᱹᱜᱩ ᱠᱮᱫᱟ᱾ ᱱᱮᱛᱟᱨ ᱵᱟᱯᱞᱟ ᱠᱚᱨᱮ ᱫᱚ ᱠᱚ ᱪᱮᱫ ᱞᱮᱠᱟ ᱫᱟ, ᱥᱴᱮᱡᱽ ᱠᱚ ᱵᱮᱱᱟᱣ ᱮᱫᱟ, ᱟᱨ ᱚᱸᱰᱮ ᱫᱚ ᱩᱱᱠᱩ ᱢᱤᱭᱩᱡᱤᱥᱤᱭᱟᱱ ᱜᱮ ᱟᱨ ᱩᱱᱠᱩ ᱨᱩᱨᱩ ᱠᱚᱜᱮ ᱠᱚ ᱛᱟᱦᱮᱱ ᱠᱟᱱᱟ, ᱟᱨ ᱮᱴᱟᱜ ᱠᱚᱫᱚ ᱠᱚ ᱨᱟᱹᱥᱠᱟᱹᱜ ᱠᱟᱱᱟ ᱠᱚ, ᱫᱚᱱ ᱵᱟᱲᱟᱭᱮᱫᱟ᱾ ᱚᱱᱟ ᱦᱚᱸ ᱠᱟᱞᱪᱟᱨ ᱰᱮᱱᱥ ᱫᱚ ᱵᱟᱝ ᱠᱟᱱᱟ, ᱟᱹᱣᱲᱤ ᱜᱮ ᱫᱚᱱ᱾ ᱩᱱᱠᱩ ᱢᱟᱱᱮ ᱛᱤᱱᱟᱹᱜ ᱠᱚ ᱨᱩᱭᱮᱫᱟ ᱩᱱᱠᱩ ᱠᱚ ᱵᱟᱰᱟᱭ ᱠᱟᱱᱟ, ᱟᱨ ᱵᱟᱹᱠᱤ ᱫᱚ ᱟᱨ ᱪᱮᱫ ᱨᱮᱱᱟᱜ ᱫᱚ ᱮᱱᱛᱮ ᱥᱚᱢᱚᱭ ᱵᱟᱹᱱᱩᱜ ᱛᱟᱠᱚᱣᱟ, ᱟᱨ ᱵᱟᱠᱚ ᱪᱮᱫ ᱞᱟᱹᱜᱤᱫᱚᱜ ᱠᱟᱱᱟ, ᱮᱱᱛᱮ ᱠᱚ ᱡᱟᱹᱨᱩᱲ ᱵᱟᱝ ᱯᱟᱲᱟᱣ ᱟᱠᱚ ᱠᱟᱱᱟ᱾ ᱮᱱᱠᱷᱟᱱ ᱟᱵᱚᱛᱮ ᱟᱵᱚᱱᱟᱜ ᱡᱟᱦᱟᱸ ᱨᱩ ᱨᱟᱦᱟ ᱨᱮᱱᱟᱜ, ᱟᱵᱚᱱᱟᱜ ᱨᱩ ᱨᱟᱦᱟ ᱨᱮᱱᱟᱜ ᱡᱟᱦᱟᱸ ᱥᱤᱵᱤᱞ ᱛᱮᱫ ᱢᱮᱱᱟᱜ, ᱡᱟᱦᱟᱸ ᱢᱚᱡᱽ ᱛᱮᱫ ᱢᱮᱱᱟᱜ, ᱤᱱᱟᱹ ᱵᱟᱵᱚᱱ ᱟᱭ ᱩᱢᱟᱹᱱ ᱫᱟᱲᱮᱭᱟᱜ ᱠᱟᱱᱟ, ᱤᱱᱟᱹ ᱵᱟᱵᱚᱱ ᱟᱸᱜᱚᱪ ᱫᱟᱲᱮᱭᱟᱜ ᱠᱟᱱᱟ, ᱤᱱᱟᱹ ᱵᱟᱵᱚᱱ ᱟᱹᱭᱠᱟᱹᱣ ᱫᱟᱲᱮᱭᱟᱜ ᱠᱟᱱᱟ, ᱱᱚᱣᱟ ᱢᱚᱱᱮ ᱦᱩᱭᱩᱜ ᱠᱟᱱ ᱛᱟᱢᱟ? ᱦᱮᱸ, ᱱᱚᱜᱼᱚ ᱱᱟ ᱫᱚ ᱟᱹᱰᱤ ᱜᱟᱹᱦᱤᱨ ᱠᱟᱛᱷᱟ ᱠᱟᱱᱟ᱾ ᱛᱮᱦᱮᱧ ᱱᱤᱡᱮᱨᱟᱜ ᱥᱤᱵᱤᱞ ᱡᱚᱠᱷᱚᱱ ᱵᱟᱭ ᱟᱴᱠᱟᱨ ᱫᱟᱲᱮᱭᱟᱜ ᱠᱟᱱᱟ, ᱟᱫᱚ ᱩᱱᱤ ᱫᱚ ᱵᱟᱭ ᱥᱮᱸᱫᱽᱨᱟᱭᱮᱫᱟ ᱛᱚ᱾ ᱟᱭᱟᱜ ᱚᱠᱟᱴᱟᱜ ᱥᱤᱵᱤᱞ ᱛᱮᱫ, ᱚᱠᱟᱴᱟᱜ ᱡᱤᱱᱤᱥ, ᱤᱱᱥᱴᱨᱩᱢᱮᱱᱴ, ᱱᱚᱜᱼᱚᱭ ᱛᱤᱨᱭᱳ ᱚᱨᱚᱝ ᱱᱤᱛᱚᱝ ᱠᱚ ᱵᱟᱠᱚ ᱧᱟᱢᱚᱜ ᱠᱟᱱᱟ᱾ ᱟᱹᱰᱤ ᱫᱤᱱ ᱫᱚ ᱵᱟᱹᱭᱦᱟᱹᱲ ᱠᱚᱨᱮ ᱠᱚ ᱚᱨᱚᱝ ᱠᱟᱫᱟ, ᱤᱧ ᱦᱚᱸ ᱵᱟᱹᱭᱦᱟᱹᱲ ᱨᱮᱜᱮᱧ ᱪᱮᱫ ᱟᱠᱟᱫᱟ᱾ ᱟᱫᱚ ᱚᱱᱟ ᱫᱚ ᱩᱱᱤ ᱚᱠᱚᱭᱮ ᱪᱮᱫᱟ, ᱩᱱᱤᱭᱟᱜ ᱦᱚᱸ ᱪᱮᱪᱮᱫ ᱨᱮᱱᱟᱜ ᱢᱳᱴᱤᱵᱷ ᱡᱟᱹᱨᱩᱲ ᱛᱟᱭᱟ᱾ ᱟᱢᱮᱢ ᱞᱟᱹᱭ ᱠᱮᱫᱟ, ᱟᱵᱚ ᱫᱚ ᱠᱩᱞᱦᱤ ᱨᱮ, ᱟᱠᱷᱲᱟ ᱨᱮ ᱚᱱᱟ ᱠᱚᱵᱚᱱ ᱪᱮᱫᱚᱜ ᱠᱟᱱ ᱛᱟᱦᱮᱱᱟ᱾ ᱱᱤᱛᱚᱜᱟᱜ ᱚᱠᱛᱚ ᱨᱮ ᱛᱟᱞᱢᱟ ᱠᱚ ᱫᱟᱨᱟᱭ ᱛᱮ, ᱥᱮᱱᱴᱟᱨ ᱠᱚ ᱫᱟᱨᱟᱭ ᱛᱮ, ᱴᱨᱮᱱᱤᱝ ᱥᱮᱱᱴᱟᱨ ᱠᱚ ᱫᱟᱨᱟᱭ ᱛᱮ ᱱᱚᱣᱟ ᱪᱮᱫᱚᱜ ᱨᱮᱱᱟᱜ ᱞᱟᱹᱠᱛᱤ ᱢᱮᱱᱟᱜ ᱟᱠᱟᱫᱟ? ᱟᱹᱰᱤ ᱡᱟᱹᱨᱩᱲ, ᱡᱟᱹᱨᱩᱲ ᱢᱮᱱᱟᱜ ᱛᱟᱵᱚᱱᱟ᱾ ᱛᱮᱦᱮᱧ ᱟᱵᱚ ᱡᱩᱫᱤ ᱱᱚᱣᱟ ᱵᱚᱱ ᱵᱟᱧᱪᱟᱣ ᱠᱷᱟᱱ, ᱠᱟᱹᱴᱤᱡ ᱠᱷᱚᱱ ᱜᱮ ᱢᱤᱫᱴᱮᱱ ᱠᱞᱟᱥ ᱞᱮᱠᱟ ᱥᱮ ᱢᱤᱫᱴᱮᱱ ᱴᱤᱭᱩᱥᱚᱱ ᱪᱮᱫ ᱞᱮᱠᱟ ᱵᱚᱱ ᱠᱩᱞᱮᱫ ᱠᱚᱣᱟ, ᱚᱱᱠᱟ ᱡᱟᱹᱨᱩᱲ ᱢᱮᱱᱟᱜ ᱛᱟᱵᱚᱱᱟ᱾ ᱡᱮᱢᱚᱱ ᱫᱤᱠᱩ ᱫᱚ ᱠᱟᱹᱴᱤᱡ ᱠᱷᱚᱡ ᱜᱮ ᱠᱩᱲᱤ ᱜᱤᱫᱽᱨᱟᱹᱭ ᱞᱟᱹᱴᱩᱜ ᱠᱟᱱᱟᱭ, ᱦᱟᱨᱟᱜ ᱞᱟᱹᱜᱤᱫᱚᱜ ᱠᱟᱱᱟᱭ, ᱟᱫᱚ ᱩᱱᱤ ᱫᱚ ᱦᱟᱨᱢᱳᱱᱤᱭᱟᱢ ᱠᱚ ᱮᱢᱟᱣᱟᱫᱮᱭᱟ᱾ ᱟᱨ ᱢᱤᱫᱴᱮᱱ ᱥᱮᱨᱮᱧ ᱜᱩᱨᱩ ᱥᱚᱸᱜᱮ ᱠᱚ ᱡᱚᱲᱟᱣ ᱟᱠᱟᱫᱮᱭᱟ᱾ ᱠᱚᱲᱟ ᱜᱤᱫᱽᱨᱟᱹ ᱦᱚᱸ ᱚᱱᱠᱟ ᱜᱮ ᱛᱚᱵᱞᱟ ᱠᱚ ᱮᱢᱟᱣᱟᱫᱮᱭᱟ᱾ ᱩᱱᱠᱩᱣᱟᱜ ᱫᱚ ᱚᱱᱟ ᱫᱚ ᱩᱱᱠᱩ ᱠᱟᱞᱪᱟᱨ ᱠᱟᱱᱟ᱾ ᱚᱱᱟ ᱦᱚᱸ ᱡᱩᱫᱤ ᱱᱚᱝᱠᱟᱱᱟᱜ ᱵᱚᱱ ᱟᱹᱜᱩᱭᱟ ᱟᱵᱚ ᱜᱟᱨᱡᱮᱱ ᱥᱮᱫ ᱠᱷᱚᱱ, ᱟᱵᱚ ᱱᱟᱦᱟᱜ ᱡᱮᱱᱟᱨᱮᱥᱚᱱ, ᱛᱟᱦᱚᱞᱮ ᱯᱟᱥᱮᱡ ᱵᱚᱱ ᱞᱟᱦᱟ ᱫᱟᱲᱮᱭᱟᱜᱼᱟ᱾ ᱩᱱᱠᱩ ᱴᱷᱮᱱ ᱫᱚ ᱤᱱᱟᱹ ᱦᱚᱸ ᱢᱤᱫᱴᱮᱱ ᱟᱹᱰᱤ ᱜᱚᱨᱚᱵᱟᱱᱟᱜ ᱠᱟᱱᱟ, ᱦᱮᱸ ᱵᱟᱝ? ᱟᱨ ᱢᱤᱫᱴᱮᱱ ᱡᱟᱦᱟᱱᱟᱜ ᱨᱩ ᱨᱟᱦᱟ ᱪᱮᱫ ᱠᱟᱣᱱᱟ, ᱚᱱᱟ ᱫᱚ ᱟᱹᱰᱤ ᱟᱡ ᱴᱷᱮᱱ ᱫᱚ ᱜᱚᱨᱚᱵᱟᱱᱟᱜ ᱠᱟᱱᱟ᱾ ᱟᱨ ᱩᱱᱠᱩ ᱠᱚ ᱞᱟᱹᱭ ᱜᱚᱫᱟ, "ᱟᱢᱟᱨ ᱢᱮᱭᱮ ᱱᱤᱱᱟᱹᱜ ᱰᱤᱜᱽᱨᱤ ᱪᱟᱞᱟᱣ ᱠᱟᱱᱟ ᱥᱮᱨᱮᱧ ᱛᱮ", ᱢᱮᱱᱠᱷᱟᱱ ᱟᱵᱚ ᱫᱚ ᱚᱱᱟ ᱫᱚ ᱵᱟᱹᱱᱩᱜ ᱛᱟᱵᱚᱱᱟ᱾ ᱟᱪᱪᱷᱟ ᱢᱩᱨᱢᱩ ᱜᱚᱢᱠᱮ, ᱟᱢ ᱛᱚ ᱠᱟᱹᱢᱤ ᱠᱟᱹᱢᱤ ᱛᱮ ᱢᱤᱭᱩᱡᱤᱠ ᱵᱟᱵᱚᱫ ᱛᱮᱱᱟᱜ ᱡᱟᱦᱟᱸ ᱥᱮᱪᱮᱫ, ᱤᱱᱟᱹ ᱦᱚᱸᱢ ᱦᱟᱢᱮᱴ ᱠᱟᱣᱱᱟ, ᱱᱤᱭᱟᱹ ᱠᱚᱫᱚ ᱯᱨᱟᱭᱵᱷᱮᱴ ᱛᱮᱜᱮᱢ ᱠᱚᱨᱟᱣ ᱠᱟᱫᱟ, ᱦᱮᱸ ᱥᱮ? ᱦᱮᱸ᱾ ᱜᱨᱮᱰ 5 ᱦᱟᱹᱵᱤᱡ ᱮᱢ ᱥᱮᱴᱮᱨ ᱟᱠᱟᱫᱟ᱾ ᱦᱮᱸ, 2002 ᱢᱟ 3 ᱚᱱᱠᱟ᱾ ᱟᱪᱪᱷᱟ᱾ ᱜᱨᱮᱰ 2 ᱨᱮᱫᱚᱧ ᱢᱮᱨᱤᱴ ᱞᱮᱫᱟ᱾ ᱟᱫᱚ ᱚᱱᱟ ᱫᱚ ᱨᱚᱭᱟᱞ ᱥᱠᱩᱞ ᱠᱷᱚᱡ ᱜᱮ᱾ ᱤᱧ ᱚᱱᱟ ᱞᱚᱱᱰᱚᱱ ᱵᱳᱨᱰ ᱠᱟᱱᱟ᱾ ᱟᱨ ᱤᱱᱟᱹ ᱯᱚᱨᱮᱨ ᱵᱚᱪᱷᱚᱨ ᱫᱚ ᱜᱨᱮᱰ 5 ᱠᱤᱫᱟᱹᱧ, ᱟᱫᱚ ᱵᱟᱹᱧ ᱢᱮᱨᱤᱴ ᱫᱟᱲᱮᱭᱟᱫᱟ᱾ ᱟᱫᱚᱧ ᱯᱟᱥ ᱫᱚᱧ ᱯᱟᱥ ᱠᱮᱫᱟ ᱢᱚᱡᱽ ᱜᱮ᱾ ᱟᱪᱪᱷᱟ, ᱚᱠᱟ ᱞᱮᱠᱟᱱᱟᱜ ᱛᱤᱱᱟᱹᱜ ᱜᱟᱱ, ᱚᱠᱟ ᱠᱚ ᱤᱱᱥᱴᱨᱩᱢᱮᱱᱴ ᱮᱢ ᱫᱟᱲᱮᱭᱟᱜᱼᱟ ᱟᱹᱰᱤ ᱵᱮᱥ? ᱟᱨ ᱚᱱᱟ ᱜᱨᱮᱰ ᱠᱚᱫᱚ ᱤᱧ ᱫᱚ ᱵᱷᱟᱭᱳᱞᱤᱱ ᱨᱮᱜᱤᱧ ᱜᱨᱮᱰ ᱠᱟᱫᱟ᱾ ᱟᱪᱪᱷᱟ᱾ ᱟᱨ ᱯᱷᱞᱩᱴ ᱫᱚ 3 ᱵᱚᱪᱷᱚᱨ ᱜᱟᱱᱤᱧ, 2 ᱵᱚᱪᱷᱚᱨ ᱯᱟᱥᱮᱡ ᱩᱫᱚᱭ ᱫᱮ, ᱩᱱᱤ ᱫᱚ ᱥᱤᱱᱟ ᱟᱵᱚᱣᱟᱜ ᱱᱚᱰᱮ ᱴᱟᱞᱤᱜᱚᱸᱡᱽ ᱤᱱᱰᱟᱥᱴᱨᱤ ᱨᱮᱜᱮ ᱢᱚᱡᱽ ᱴᱤᱪᱟᱨ ᱨᱮᱜᱮᱧ ᱯᱟᱲᱟᱣ ᱞᱮᱱᱟ, ᱫᱮᱵᱟᱱᱚᱱᱫᱯᱩᱨ ᱩᱱᱤᱭᱟᱜ ᱚᱲᱟᱜ ᱫᱚ, ᱩᱱᱤ ᱴᱷᱮᱱ ᱤᱧ ᱪᱮᱫ ᱠᱮᱫᱟ ᱛᱤᱨᱭᱳ ᱫᱚ᱾ ᱟᱨ ᱜᱤᱴᱟᱨ ᱫᱚ ᱥᱚᱯᱚᱱ ᱢᱩᱠᱷᱟᱨᱡᱤ᱾ ᱟᱪᱪᱷᱟ᱾ ᱩᱱᱤ ᱴᱷᱮᱱ ᱤᱧ ᱪᱮᱫ ᱞᱮᱫᱟ ᱠᱳᱞᱠᱟᱛᱟ ᱨᱮᱜᱮ᱾ ᱟᱨ ᱵᱟᱹᱠᱤ ᱠᱚᱫᱚ ᱡᱮᱢᱚᱱ ᱠᱞᱟᱨᱤᱱᱮᱴ, ᱱᱚᱣᱟ ᱫᱚ ᱤᱧᱟᱹᱜ ᱰᱤᱯᱟᱨᱴᱢᱮᱱᱴ ᱨᱮᱜᱮᱧ ᱪᱮᱫ ᱟᱠᱟᱫᱟ᱾ ᱥᱮᱠᱥᱳᱯᱷᱳᱱ ᱦᱚᱸ ᱤᱧᱟᱹᱜ ᱰᱤᱯᱟᱨᱴᱢᱮᱱᱴ ᱠᱷᱚᱱ ᱜᱮᱧ ᱧᱟᱢ ᱠᱮᱫᱟ᱾ ᱟᱨ ᱵᱮᱧᱡᱳ ᱥᱴᱮᱱᱟᱨ, ᱱᱚᱣᱟ ᱫᱚ ᱚᱱᱟ ᱡᱮᱦᱮᱛᱩ ᱵᱷᱟᱭᱳᱞᱤᱱ ᱢᱤᱫᱴᱟᱝ ᱴᱟᱯ ᱢᱤᱭᱩᱡᱤᱠ ᱠᱟᱱᱟ, ᱟᱫᱚ ᱡᱮᱦᱮᱛᱩ ᱚᱱᱟᱧ ᱠᱚᱢᱯᱞᱤᱴ ᱠᱮᱫ ᱛᱮ ᱱᱚᱣᱟ ᱠᱚᱫᱚ ᱤᱡᱤᱭᱮᱱ ᱛᱤᱧᱟ᱾ ᱢᱮᱱᱰᱳᱞᱤᱱ ᱫᱚ ᱵᱷᱟᱭᱳᱞᱤᱱ ᱠᱷᱚᱱ ᱜᱤᱧ ᱧᱟᱢ ᱠᱮᱫᱟ, ᱤᱧ ᱛᱮᱜᱤᱧ ᱪᱮᱫ ᱠᱮᱫᱟ᱾ ᱢᱮᱱᱰᱳᱞᱤᱱ ᱦᱚᱸ ᱟᱹᱰᱤ ᱢᱚᱡᱽ ᱤᱧ ᱵᱟᱡᱟᱣ ᱠᱟᱫᱟ, ᱟᱭᱢᱟ ᱰᱷᱮᱨ ᱥᱟᱱᱛᱟᱞᱤ ᱥᱮᱨᱮᱧ ᱠᱚᱨᱮᱧ ᱵᱟᱡᱟᱣ ᱠᱟᱫᱟ᱾ ᱚᱱᱟ ᱱᱚᱨᱫᱟᱱ ᱚᱠᱟ ᱠᱚ ᱴᱤᱭᱩᱱ ᱨᱮᱱᱟᱜ ᱜᱤᱧ ᱵᱟᱹᱲᱛᱤ ᱫᱚᱧ ᱠᱟᱹᱢᱤ ᱠᱟᱫᱟ᱾ ᱟᱪᱪᱷᱟ, ᱟᱢᱟᱜ ᱢᱮᱱ ᱛᱮᱫᱚ ᱱᱚᱣᱟ ᱵᱮᱦᱟᱞᱟ ᱥᱮ ᱵᱷᱟᱭᱳᱞᱤᱱ, ᱱᱚᱣᱟ ᱜᱮ ᱢᱟᱱᱮ ᱪᱮᱫᱚᱜ ᱛᱮᱫᱚ ᱵᱟᱹᱲᱛᱤ ᱢᱩᱥᱠᱤᱞᱟ? ᱴᱟᱯ ᱜᱮᱭᱟ, ᱟᱹᱰᱤ ᱴᱟᱯ ᱜᱮᱭᱟ᱾ ᱟᱪᱪᱷᱟ, ᱱᱚᱜᱼᱚᱭ ᱡᱮ ᱢᱤᱭᱩᱡᱤᱥᱤᱭᱟᱱ ᱞᱮᱠᱟᱛᱮᱢ ᱠᱟᱹᱢᱤ ᱟᱠᱟᱫᱟ, ᱵᱮᱱᱰ ᱨᱮ, ᱯᱩᱞᱤᱥ ᱵᱮᱱᱰ ᱨᱮᱢ ᱠᱟᱹᱢᱤ ᱠᱟᱱᱟ, ᱚᱯᱷᱤᱥᱤᱭᱟᱞᱤ ᱚᱱᱟᱨᱮ ᱵᱟᱦᱟᱞᱤ ᱢᱮᱱᱟᱜ ᱟᱠᱟᱫ ᱢᱮᱭᱟ, ᱡᱟᱦᱟᱱᱟᱜ ᱤᱱᱴᱟᱨᱮᱥᱴᱤᱝ ᱜᱷᱚᱴᱚᱱ ᱠᱚ ᱛᱮᱦᱮᱧ ᱟᱸᱡᱚᱢᱤᱭᱟᱹ ᱠᱚ ᱞᱟᱹᱜᱤᱫ ᱡᱩᱫᱤᱢ ᱞᱟᱹᱭᱟ? ᱟᱨ ᱵᱮᱱᱰ ᱵᱷᱤᱛᱨᱤ ᱨᱮ ᱡᱟᱦᱟᱸ ᱨᱮᱜᱮᱧ ᱪᱟᱞᱟᱜᱼᱟ, ᱵᱮᱱᱰ ᱤᱭᱟᱹᱛᱮ, ᱟᱫᱚ ᱡᱚᱠᱷᱚᱱ ᱜᱮᱠᱚ ᱧᱮᱞᱮᱧᱟ ᱦᱚᱲ ᱠᱟᱹᱱᱟᱹᱧ, ᱡᱚᱛᱚ ᱱᱮᱢ ᱯᱞᱮᱴ ᱧᱩᱛᱩᱢ ᱛᱟᱦᱮᱱᱟ ᱢᱩᱨᱢᱩ, ᱟᱫᱚ ᱰᱟᱹᱠ ᱡᱟᱹᱠ ᱠᱚ ᱵᱮᱸᱜᱮᱫᱤᱧᱟ ᱟᱨ ᱠᱚ, ᱢᱟᱱᱮ ᱟᱠᱚ ᱛᱟᱞᱟᱨᱮ ᱢᱤᱫᱴᱮᱱ ᱠᱚ ᱯᱟᱥᱮᱡ ᱠᱚ ᱠᱩᱠᱞᱤ ᱠᱚ ᱫᱚᱦᱚᱭᱟ, ᱢᱤᱫᱴᱟᱝ ᱦᱚᱲ ᱦᱚᱸ ᱩᱱᱟᱹᱜ ᱱᱚᱝᱠᱟᱱ ᱡᱟᱭᱜᱟ ᱨᱮᱠᱚ ᱢᱮᱱᱟᱜ ᱠᱚᱣᱟ᱾ ᱟᱫᱚ ᱚᱠᱟ ᱫᱚᱠᱚ ᱨᱚᱲ ᱩᱛᱟᱹᱨᱟ, ᱠᱩᱞᱤᱭᱤᱧᱟ ᱠᱚ, "ᱪᱤᱠᱟᱹᱛᱮᱢ ᱪᱮᱫ ᱠᱮᱫᱟ?" ᱥᱟᱢᱤᱡᱤ ᱵᱟᱨᱛᱷᱰᱮ ᱨᱮ ᱚᱸᱰᱮ ᱦᱚᱸ ᱩᱱᱤᱭᱟᱜ ᱜᱚᱨᱵᱷᱚ ᱜᱨᱤᱦᱚ ᱨᱮᱦᱚᱸ ᱟᱞᱮᱭᱟᱜ ᱵᱮᱱᱰ ᱛᱟᱦᱮᱱᱟ ᱟᱨ ᱤᱧ ᱜᱤᱧ ᱛᱟᱦᱮᱱᱟ ᱚᱸᱰᱮ᱾ ᱟᱪᱪᱷᱟ᱾ ᱟᱫᱚ ᱚᱸᱰᱮ ᱦᱚᱸ ᱟᱹᱰᱤ ᱟᱸᱴ ᱠᱚ ᱠᱩᱥᱤᱭᱟᱹᱧᱟ ᱩᱱᱠᱩ ᱛᱤᱱᱟᱹᱜ ᱮᱱᱛᱮ ᱱᱩᱠᱩ ᱥᱟᱢᱤᱡᱤ ᱢᱮᱱᱟᱜ ᱠᱚᱣᱟ᱾ ᱟᱨ ᱚᱸᱰᱮ ᱞᱟᱹᱜᱤᱫ ᱫᱚ ᱚᱱᱠᱟᱱᱟᱜ ᱥᱮᱨᱮᱧ ᱜᱤᱧ ᱯᱨᱮᱡᱮᱱᱴᱟ᱾ ᱟᱪᱪᱷᱟ᱾ ᱚᱱᱟ ᱟᱠᱷᱲᱟ ᱨᱮ ᱚᱠᱟ ᱠᱚ ᱞᱟᱜᱟᱜᱼᱟ᱾ ᱟᱨ ᱢᱤᱭᱩᱡᱤᱥᱤᱭᱟᱱᱟᱜ ᱥᱮ ᱥᱤᱝᱜᱟᱨᱟᱜ ᱢᱮᱱ ᱩᱫᱽᱫᱮᱥᱥᱚ ᱠᱟᱱᱟ ᱚᱠᱟ ᱴᱚᱴᱷᱟ ᱨᱮ ᱪᱟᱞᱟᱜ ᱠᱟᱱᱟ, ᱩᱱᱤ ᱫᱚ ᱚᱱᱟ ᱴᱚᱴᱷᱟ ᱨᱮᱱᱟᱜ ᱥᱮᱨᱮᱧ ᱜᱮ ᱯᱟᱹᱦᱤᱞ ᱫᱚ ᱨᱟᱠᱟᱵ ᱦᱩᱭᱩᱜ ᱛᱟᱭᱟ, ᱥᱮ ᱚᱸᱰᱮᱱ ᱠᱚ ᱦᱚᱲ ᱚᱱᱟ ᱠᱚ ᱠᱩᱥᱤᱭᱟᱜ ᱜᱮ ᱮᱢᱟ ᱠᱚᱣᱟ᱾ ᱡᱮᱢᱚᱱ ᱟᱥᱟᱢ ᱥᱮᱫ ᱤᱧ ᱪᱟᱞᱟᱣ ᱠᱟᱱᱟ, ᱟᱥᱟᱢ ᱦᱚᱸ ᱚᱱᱠᱟ ᱜᱮ᱾ ᱥᱮ ᱡᱷᱟᱲᱠᱷᱚᱸᱰ ᱤᱧ ᱪᱟᱞᱟᱣ ᱠᱟᱱᱟ, ᱡᱷᱟᱲᱠᱷᱚᱸᱰ ᱨᱮ ᱚᱠᱟᱴᱟᱜ ᱴᱤᱭᱩᱱ ᱠᱚ ᱠᱩᱥᱤᱭᱟᱜᱼᱟ, ᱟᱫᱚ ᱚᱱᱟᱜᱤᱧ ᱯᱨᱮᱡᱮᱱᱴ ᱟᱠᱚᱣᱟ, ᱟᱫᱚ ᱚᱱᱟ ᱫᱚ ᱚᱱᱟ ᱠᱚ ᱦᱟᱛᱟᱣᱟ, ᱚᱱᱟᱜᱮ ᱨᱟᱹᱥᱠᱟᱹ᱾ ᱤᱱᱟᱹ ᱠᱟᱛᱮ ᱟᱫᱚ ᱛᱟᱭᱚᱢ ᱛᱮᱫᱚ ᱮᱴᱟᱜ ᱤᱧ ᱟᱸᱡᱚᱢ ᱦᱚᱪᱚ ᱠᱚᱣᱟ᱾ ᱟᱵᱚᱨᱮᱱ ᱦᱚᱲ ᱜᱤᱫᱽᱨᱟᱹ ᱠᱚ ᱡᱩᱫᱤ ᱢᱤᱭᱩᱡᱤᱠ ᱫᱚ ᱟᱠᱚᱣᱟᱜ ᱯᱮᱥᱟ ᱞᱮᱠᱟᱛᱮ ᱠᱚ ᱦᱟᱛᱟᱣ ᱞᱟᱹᱜᱤᱫᱚᱜᱼᱟ, ᱚᱱᱟ ᱯᱟᱦᱴᱟ ᱠᱮᱨᱤᱭᱟᱨ ᱠᱚ ᱵᱮᱱᱟᱣ ᱞᱟᱹᱜᱤᱫᱚᱜᱼᱟ, ᱪᱮᱫ ᱥᱟᱞᱦᱟᱢ ᱮᱢᱟ ᱠᱚᱣᱟ? ᱤᱧ ᱫᱚ ᱪᱟᱹᱠᱨᱤ ᱥᱮᱫ ᱞᱮᱠᱟᱛᱮ ᱱᱚᱣᱟ ᱤᱭᱟᱹ ᱫᱚ ᱵᱟᱝ ᱛᱟᱦᱮᱸ ᱠᱟᱱ ᱛᱤᱧᱟᱹ᱾ ᱟᱫᱚ ᱤᱧ ᱫᱚ ᱚᱱᱟ ᱪᱟᱹᱠᱨᱤ ᱥᱟᱞᱟᱜ ᱛᱮ ᱴᱟᱭᱤᱢ ᱤᱧ ᱧᱟᱢ ᱠᱮᱫᱟ᱾ ᱚᱱᱟ ᱴᱟᱭᱤᱢ ᱫᱚ ᱚᱱᱟ ᱫᱚᱧ ᱪᱤᱠᱟ ᱠᱮᱫᱟ, ᱠᱟᱹᱢᱤ ᱨᱤᱧ ᱞᱟᱜᱟᱣ ᱠᱮᱫᱟ᱾ ᱟᱫᱚ ᱚᱱᱟᱜᱮ ᱤᱧ ᱫᱚ ᱛᱮᱦᱮᱧ ᱫᱚ ᱚᱱᱟ ᱥᱚᱢᱚᱭ ᱠᱟᱹᱢᱤ ᱨᱤᱧ ᱞᱟᱜᱟᱣ ᱠᱮᱫ ᱛᱮ ᱛᱮᱦᱮᱧ ᱫᱚᱧ ᱱᱚᱜᱼᱚᱭ ᱚᱱᱟᱨᱮ ᱢᱤᱫᱴᱮᱱ ᱟᱨᱱ ᱤᱧ ᱟᱹᱜᱩ ᱫᱟᱲᱮᱭᱟᱜ ᱠᱟᱱᱟ᱾ ᱟᱫᱚ ᱚᱱᱟ ᱫᱚ ᱛᱮᱦᱮᱧ ᱡᱚᱛᱚ ᱦᱚᱲ ᱴᱷᱮᱱᱤᱧ ᱞᱟᱹᱭᱟ, ᱱᱚᱣᱟ ᱠᱷᱚᱱ ᱦᱚᱸ ᱯᱚᱭᱥᱟ ᱦᱤᱡᱩᱜᱼᱟ᱾ ᱡᱩᱫᱤ ᱢᱚᱡᱽ ᱪᱮᱫ ᱠᱟᱛᱮ ᱱᱚᱣᱟ ᱪᱮᱛᱟᱱ ᱨᱮ ᱩᱱᱤ ᱢᱤᱫᱴᱮᱱ ᱢᱚᱡᱽ ᱴᱤᱪᱟᱨ ᱦᱩᱭ ᱠᱟᱛᱮ ᱢᱤᱫᱴᱮᱱ ᱥᱠᱩᱞᱮ ᱠᱷᱩᱞᱟᱹᱣ ᱫᱟᱲᱮᱭᱟᱜᱼᱟ, ᱥᱮ ᱪᱮᱫ ᱫᱟᱲᱮᱭᱟᱠᱚᱣᱟ, ᱱᱚᱰᱮ ᱠᱷᱚᱱ ᱦᱚᱸ ᱯᱚᱭᱥᱟ ᱢᱮᱱᱟᱜᱼᱟ᱾ ᱚᱱᱟᱛᱮ ᱟᱞᱚᱵᱚᱱ ᱦᱩᱫᱤᱥᱚᱜᱼᱟ ᱡᱮ ᱢᱤᱭᱩᱡᱤᱠ ᱫᱚ ᱡᱮ ᱰᱤᱝᱨᱟᱹᱜ ᱟᱭ, ᱪᱟᱹᱴᱩᱣᱟᱹᱜ ᱟᱭ, ᱚᱱᱠᱟᱱᱟᱜ ᱫᱚ ᱵᱟᱝ ᱠᱟᱱᱟ᱾ ᱟᱵᱚ ᱫᱚ ᱚᱱᱟ ᱦᱤᱥᱟᱹᱵ ᱛᱮᱫᱚ ᱱᱤᱛ ᱫᱚ ᱵᱟᱵᱚᱱ ᱧᱮᱞᱟ᱾ ᱟᱹᱰᱤ ᱫᱤᱱ ᱠᱚ ᱢᱮᱱᱮᱫ ᱠᱟᱱ ᱛᱟᱦᱮᱱᱟ, ᱤᱧ ᱦᱚᱸᱠᱚ ᱢᱤᱛᱟᱹᱧ ᱠᱟᱱ ᱛᱟᱦᱮᱱᱟ ᱚᱲᱟᱜ ᱨᱮ, ᱤᱧ ᱡᱚᱠᱷᱚᱱᱤᱧ ᱚᱨᱚᱝ ᱵᱟᱲᱟᱭᱮᱫ ᱠᱟᱱ ᱛᱟᱦᱮᱱᱟ, ᱱᱩᱭ ᱜᱤᱫᱽᱨᱟᱹ ᱫᱚ ᱱᱟᱦᱟᱜ ᱪᱟᱹᱴᱩᱣᱟᱹ ᱟᱭ ᱱᱟᱦᱟᱜ, ᱰᱤᱝᱨᱟᱹᱜ ᱟᱭ, ᱚᱱᱠᱟᱱᱟᱜ᱾ ᱢᱮᱱᱠᱷᱟᱱ ᱤᱧ ᱫᱚ ᱮᱴᱟᱜ ᱡᱟᱭᱜᱟ ᱨᱤᱧ ᱪᱟᱹᱴᱩᱣᱟᱹᱭᱮᱱᱟ ᱟᱨ ᱛᱮᱦᱮᱧ ᱮᱴᱟᱜ ᱡᱟᱭᱜᱟ ᱨᱮ ᱱᱚᱜᱼᱚᱭ ᱤᱧ ᱰᱤᱝᱨᱟᱹᱭᱮᱱ ᱛᱟᱵᱚᱱᱟ᱾ ᱴᱷᱤᱠ᱾ ᱛᱮᱦᱮᱧ ᱫᱚ ᱚᱱᱟ ᱡᱟᱭᱜᱟ ᱫᱚ ᱯᱟᱥᱮᱡ ᱯᱟᱹᱦᱤᱞ ᱫᱚᱢ ᱦᱮᱡ ᱠᱟᱱ ᱛᱟᱵᱚᱱᱟ, ᱚᱱᱟᱛᱮ ᱥᱚᱫᱚᱨᱚᱜ ᱠᱟᱱᱟ ᱟᱨ ᱡᱚᱛᱚ ᱦᱚᱲᱤᱧ ᱜᱚᱨᱚᱵᱽ ᱵᱚᱱᱟ᱾ ᱱᱤᱭᱟᱹ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱟᱹᱰᱤ ᱟᱹᱰᱤ ᱥᱟᱹᱜᱩᱱ ᱛᱷᱩᱢ ᱛᱟᱦᱮᱸᱭᱮᱱᱟ, ᱱᱚᱝᱠᱟ ᱜᱮ ᱞᱟᱦᱟ ᱤᱫᱤᱜ ᱛᱟᱵᱚᱱ ᱢᱮ᱾ ᱥᱟᱱᱛᱟᱲ ᱟᱠᱷᱲᱟ ᱯᱟᱦᱴᱟ ᱥᱮᱫ ᱠᱷᱚᱱ ᱢᱟ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱦᱮᱸ, ᱡᱚᱦᱟᱨ᱾ ᱤᱧ ᱥᱮᱫ ᱠᱷᱚᱱ ᱦᱚᱸ ᱟᱯᱮ ᱱᱚᱰᱮ ᱱᱚᱜᱼᱚᱭ ᱚᱞ ᱤᱱᱰᱤᱭᱟ ᱨᱮᱰᱤᱭᱳ, ᱤᱧ ᱥᱮᱫ ᱠᱷᱚᱱ ᱟᱹᱰᱤ ᱟᱭᱢᱟ ᱢᱟᱱᱚᱛ ᱡᱚᱦᱟᱨ ᱟᱨ ᱞᱟᱹᱴᱩ ᱠᱚᱫᱚ ᱢᱟᱱᱚᱛ ᱡᱚᱦᱟᱨ ᱟᱨ ᱠᱟᱹᱴᱤᱡ ᱠᱚᱫᱚ ᱫᱩᱞᱟᱹᱲ᱾ ᱢᱩᱨᱢᱩ ᱜᱚᱢᱠᱮ, ᱱᱚᱝᱠᱟ ᱜᱮ ᱠᱟᱹᱢᱤ ᱤᱫᱤ ᱛᱟᱵᱚᱱ ᱢᱮ ᱟᱨ ᱫᱮᱥ ᱫᱤᱥᱚᱢ ᱨᱮ ᱥᱟᱱᱛᱟᱲᱤ ᱨᱩ, ᱨᱟᱦᱟ ᱟᱨ ᱥᱮᱨᱮᱧ ᱨᱮᱱᱟᱜ ᱡᱟᱦᱟᱸ ᱢᱚᱦᱚᱠ, ᱤᱱᱟᱹ ᱯᱟᱥᱱᱟᱣ ᱛᱟᱵᱚᱱ ᱢᱮ᱾ ᱛᱮᱦᱮᱧ ᱱᱤᱭᱟᱹ ᱜᱟᱞᱢᱟᱨᱟᱣ ᱨᱮᱱᱟᱜ ᱢᱩᱪᱟᱹᱫ ᱨᱮ ᱟᱢ ᱛᱚ ᱢᱟᱨᱮ ᱨᱩ ᱠᱚ, ᱯᱚᱴᱟᱵ ᱠᱚ, ᱚᱨᱚᱝ ᱠᱚ, ᱱᱤᱭᱟᱹ ᱠᱚᱢᱟᱢ ᱵᱟᱲᱟᱭ ᱟᱠᱟᱫ ᱜᱮ, ᱚᱱᱮ ᱠᱚᱢ ᱪᱟᱨᱪᱟᱣ ᱟᱠᱟᱫ ᱜᱮ, ᱤᱱᱟᱹ ᱥᱟᱶ ᱥᱟᱶᱛᱮ ᱱᱟᱦᱟᱜ ᱤᱱᱥᱴᱨᱩᱢᱮᱱᱴ ᱠᱚᱨᱮ ᱦᱚᱸ ᱥᱟᱱᱛᱟᱲᱤ ᱥᱮᱨᱮᱧ ᱱᱟᱦᱟᱜ ᱞᱮᱠᱟᱛᱮ, ᱱᱟᱦᱟᱜ ᱜᱚᱲᱦᱚᱱ ᱛᱮ ᱮᱢ ᱥᱟᱯᱲᱟᱣ ᱮᱫᱟ, ᱚᱱᱠᱟᱱᱟᱜ ᱜᱮ ᱢᱤᱫᱴᱮᱱ ᱥᱮᱠᱥᱳᱯᱷᱳᱱ ᱛᱮ ᱟᱢᱟᱜ ᱱᱟᱥᱮᱱᱟᱜ ᱢᱤᱫᱴᱮᱱ ᱨᱟᱦᱟ ᱟᱸᱡᱚᱢᱤᱭᱟᱹ ᱠᱚ ᱞᱟᱹᱜᱤᱫ ᱢᱟ᱾ ᱟᱸᱡᱚᱢ ᱠᱮᱫ ᱛᱟᱵᱚᱱᱟᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱢᱚᱱᱳᱨᱚᱧᱡᱚᱱ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱛᱟᱦᱮᱸ ᱠᱟᱱᱟᱭ ᱥᱩᱛᱞᱟᱞ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾